ᱦᱚᱸ ᱜᱟᱛᱮ ᱠᱚ, ᱥᱟᱱᱟᱢ ᱠᱚ ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱢᱚᱴᱟᱢᱩᱴᱤ ᱱᱟᱯᱟᱭ ᱨᱮᱜᱮ ᱦᱮᱱᱟᱜ ᱟᱠᱟᱫ ᱞᱮᱭᱟ᱾ ᱟᱨ ᱱᱤᱛᱚᱜ ᱦᱟᱸᱜ ᱢᱮᱱᱟᱜ ᱟᱠᱟᱫ ᱞᱮᱭᱟ ᱛᱟᱵᱚ ᱥᱤᱢᱵᱲᱟᱹ ᱟᱹᱛᱩ ᱮᱱᱮᱡ ᱟᱠᱷᱲᱟ ᱛᱟᱞᱟᱨᱮ᱾ ᱟᱨ ᱱᱚᱰᱮ ᱦᱟᱸᱜ ᱵᱤᱴᱤ ᱛᱟᱠᱚ ᱥᱟᱶ ᱵᱚᱱ ᱧᱟᱯᱟᱢ ᱟᱠᱟᱱᱟ᱾ ᱟᱨ ᱯᱤᱸᱰᱟᱹ ᱛᱮ ᱟᱹᱰᱤ ᱪᱮᱦᱨᱟ ᱞᱟᱭᱤᱱ ᱞᱟᱭᱤᱱ ᱠᱚ ᱫᱩᱲᱩᱵ ᱟᱠᱟᱱᱟ᱾ ᱟᱨ ᱱᱩᱠᱩ ᱥᱟᱶ ᱵᱚᱱ ᱨᱚᱯᱚᱲ ᱧᱚᱜᱚᱜᱼᱟ, ᱪᱮᱫ ᱞᱮᱠᱟ ᱠᱩᱥᱤ ᱨᱟᱹᱥᱠᱟᱹ ᱠᱚ ᱵᱩᱡᱷᱟᱹᱣ ᱠᱮᱜᱼᱟ ᱱᱚᱣᱟ ᱥᱤᱸᱜᱟᱹᱲ ᱞᱟᱜᱽᱲᱮ ᱮᱱᱮᱡ ᱟᱠᱷᱲᱟ ᱨᱮ᱾ ᱛᱚ ᱱᱟᱥᱮᱱᱟᱜ ᱯᱩᱭᱞᱩ ᱛᱮ ᱵᱤᱴᱤ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱨ ᱦᱚᱸ ᱜᱟᱛᱮ ᱠᱚ ᱥᱟᱱᱟᱢ ᱠᱚ ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱢᱚᱴᱟᱢᱩᱴᱤ ᱱᱟᱯᱟᱭ ᱨᱮᱜᱮ ᱦᱮᱱᱟᱜ ᱟᱠᱟᱫ ᱞᱮᱭᱟ᱾ ᱟᱨ ᱱᱤᱛᱚᱜ ᱦᱟᱸᱜ ᱢᱮᱱᱟᱜ ᱟᱠᱟᱫ ᱞᱮᱭᱟ ᱛᱟᱵᱚ ᱥᱤᱢᱵᱲᱟᱹ ᱟᱹᱛᱩ ᱮᱱᱮᱡ ᱟᱠᱷᱲᱟ ᱛᱟᱞᱟᱨᱮ᱾ ᱟᱨ ᱱᱚᱰᱮ ᱦᱟᱸᱜ ᱵᱤᱴᱤ ᱛᱟᱠᱚ ᱥᱟᱶ ᱵᱚᱱ ᱧᱟᱯᱟᱢ ᱟᱠᱟᱱᱟ᱾ ᱟᱨ ᱯᱤᱸᱰᱟᱹ ᱛᱮ ᱟᱹᱰᱤ ᱪᱮᱦᱨᱟ ᱞᱟᱭᱤᱱ ᱞᱟᱭᱤᱱ ᱠᱚ ᱫᱩᱲᱩᱵ ᱟᱠᱟᱱᱟ᱾ ᱟᱨ ᱱᱩᱠᱩ ᱥᱟᱶ ᱵᱚᱱ ᱨᱚᱯᱚᱲ ᱧᱚᱜᱚᱜᱼᱟ, ᱪᱮᱫ ᱞᱮᱠᱟ ᱠᱩᱥᱤ ᱨᱟᱹᱥᱠᱟᱹ ᱠᱚ ᱵᱩᱡᱷᱟᱹᱣ ᱠᱮᱜᱼᱟ ᱱᱚᱣᱟ ᱥᱤᱸᱜᱟᱹᱲ ᱞᱟᱜᱽᱲᱮ ᱮᱱᱮᱡ ᱟᱠᱷᱲᱟ ᱨᱮ᱾ ᱛᱚ ᱱᱟᱥᱮᱱᱟᱜ ᱯᱩᱭᱞᱩ ᱛᱮ ᱵᱤᱴᱤ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱨ ᱱᱚᱜᱼᱚ ᱱᱚᱝᱠᱟ ᱦᱟᱸᱜ ᱟᱹᱰᱤ ᱟᱭᱢᱟ ᱱᱚᱰᱮ ᱠᱚ ᱫᱩᱲᱩᱵ ᱟᱠᱟᱱᱟ, ᱟᱨ ᱚᱠᱟ ᱠᱚᱨᱮ ᱠᱷᱚᱱ ᱠᱚ ᱦᱮᱡ ᱟᱠᱟᱱᱟ ᱚᱱᱟ ᱫᱚ ᱦᱟᱸᱜ ᱵᱟᱹᱞᱤᱧ ᱠᱩᱞᱤ ᱟᱠᱟᱫ ᱠᱚᱣᱟ᱾ ᱛᱚ ᱟᱹᱵᱤᱱ ᱫᱚ ᱚᱠᱟᱨᱮ ᱚᱲᱟᱜ ᱫᱚ? ᱚᱲᱟᱜ ᱫᱚ ᱵᱟᱨᱤᱯᱚᱫᱟ ᱠᱷᱚᱱ᱾ ᱵᱟᱨᱤᱯᱚᱫᱟ᱾ ᱟᱭᱳ ᱛᱟᱹᱠᱤᱱ ᱫᱚ ᱦᱟᱸᱜ ᱵᱟᱨᱤᱯᱚᱫᱟ ᱠᱷᱚᱱ ᱠᱤᱱ ᱦᱮᱡ ᱥᱮᱴᱮᱨ ᱟᱠᱟᱱᱟ ᱛᱟᱵᱚ, ᱟᱹᱰᱤ ᱨᱟᱹᱥᱠᱟᱹ ᱜᱮ᱾ ᱟᱨ ᱱᱚᱣᱟ ᱥᱤᱢᱵᱲᱟᱹ ᱟᱹᱛᱩ ᱨᱮᱭᱟᱜ ᱮᱱᱮᱡ ᱥᱮᱨᱮᱧ ᱱᱚᱰᱮᱱᱟᱜ ᱧᱮᱞ ᱠᱟᱛᱮ ᱟᱨ ᱱᱚᱰᱮᱱᱟᱜ ᱟᱸᱡᱚᱢ ᱠᱟᱛᱮ ᱚᱱᱠᱟ ᱪᱮᱦᱨᱟ ᱠᱩᱥᱤ ᱨᱟᱹᱥᱠᱟᱹ ᱠᱤᱱ ᱵᱩᱡᱷᱟᱹᱣ ᱟᱠᱟᱫ ᱤᱫᱤ ᱛᱮ ᱦᱟᱸᱜ ᱠᱤᱱ ᱦᱮᱡ ᱥᱮᱴᱮᱨ ᱟᱠᱟᱱᱟ ᱥᱤᱢᱵᱲᱟᱹ ᱟᱹᱛᱩ ᱛᱮ᱾ ᱟᱨ ᱱᱚᱰᱮ ᱵᱤᱴᱤ ᱛᱟᱠᱚ ᱥᱟᱶ, ᱵᱤᱴᱤ ᱚᱠᱟ ᱠᱷᱚᱱ ᱯᱮ ᱦᱮᱡ ᱟᱠᱟᱱᱟ? ᱦᱮᱸ, ᱥᱚᱥᱚ᱾ ᱟᱹᱵᱤᱱ ᱫᱚ? ᱠᱷᱤᱡᱽᱨᱤ᱾ ᱟᱹᱵᱤᱱ? ᱵᱚᱲᱚ ᱵᱷᱚᱫᱨᱚᱯᱩᱨ᱾ ᱟᱪᱪᱷᱟ, ᱟᱹᱵᱤᱱ? ᱵᱚᱲᱚ ᱵᱷᱚᱫᱨᱚᱯᱩᱨ᱾ ᱠᱷᱤᱡᱽᱨᱤ᱾ ᱠᱷᱤᱡᱽᱨᱤ᱾ ᱥᱚᱥᱚ, ᱠᱷᱤᱡᱽᱨᱤ, ᱵᱚᱲᱚ ᱵᱷᱚᱫᱨᱚᱯᱩᱨ, ᱟᱹᱰᱤ ᱟᱭᱢᱟ ᱡᱟᱭᱜᱟ ᱠᱷᱚᱱ ᱠᱚ ᱦᱮᱡ ᱥᱮᱴᱮᱨ ᱟᱠᱟᱱᱟ ᱦᱟᱸᱜ ᱛᱟᱵᱚ, ᱴᱷᱤᱠ ᱜᱮᱭᱟ᱾ ᱟᱨ ᱱᱚᱰᱮ ᱪᱮᱫ ᱞᱮᱠᱟ ᱨᱟᱹᱥᱠᱟᱹ ᱯᱮ ᱵᱩᱡᱷᱟᱹᱣ ᱟᱠᱟᱫ ᱛᱟᱵᱚ? ᱟᱹᱰᱤ ᱟᱹᱰᱤ ᱨᱟᱹᱥᱠᱟᱹ᱾ ᱯᱩᱨᱟᱹ ᱨᱟᱹᱥᱠᱟᱹ, ᱦᱮᱸ? ᱦᱚᱸ, ᱨᱟᱹᱥᱠᱟᱹ ᱜᱮ᱾ ᱟᱨ ᱢᱟᱲᱟᱝ ᱦᱚᱸ ᱱᱚᱝᱠᱟ ᱯᱮ ᱵᱩᱡᱷᱟᱹᱣ ᱟᱠᱟᱫ ᱨᱟᱹᱥᱠᱟᱹ ᱪᱮ ᱱᱤᱭᱟᱹ ᱫᱷᱟᱣ ᱜᱮ? ᱦᱚᱸ, ᱢᱟᱲᱟᱝ ᱦᱮᱡ ᱞᱮᱱᱟᱞᱮ᱾ ᱟᱪᱪᱷᱟ, ᱛᱚ ᱟᱪᱪᱷᱟ᱾ ᱢᱟᱲᱟᱝ ᱦᱚᱸ ᱨᱟᱹᱥᱠᱟᱹ ᱜᱮ ᱵᱩᱡᱷᱟᱹᱣ ᱞᱮᱱᱟ᱾ ᱛᱚ ᱪᱮᱫ ᱞᱮᱠᱟ ᱢᱟᱲᱟᱝ ᱱᱚᱝᱠᱟ ᱠᱚ ᱡᱟᱣᱨᱟᱜᱼᱟ ᱪᱮ ᱱᱤᱭᱟᱹ ᱫᱷᱟᱣ ᱜᱮ ᱚᱱᱠᱟ ᱠᱚ ᱡᱟᱣᱨᱟ ᱟᱠᱟᱱᱟ ᱦᱚᱲ? ᱡᱟᱣᱨᱟ ᱫᱚ ᱡᱚᱛᱚ ᱫᱷᱟᱣ ᱜᱮᱠᱚ ᱡᱟᱣᱨᱟᱜᱼᱟ᱾ ᱦᱳᱭ᱾ ᱟᱪᱪᱷᱟ᱾ ᱛᱚ ᱟᱹᱰᱤ ᱠᱷᱟᱥ ᱱᱚᱰᱮ ᱡᱟᱦᱳ ᱵᱩᱡᱷᱟᱹᱜ ᱠᱟᱱᱟ, ᱟᱨ ᱱᱚᱣᱟ ᱮᱱᱮᱡ ᱟᱠᱷᱲᱟ ᱯᱩᱨᱟᱹ ᱢᱟᱱᱮ ᱜᱚᱢᱦᱮᱲ ᱜᱮ ᱵᱩᱡᱷᱟᱹᱜ ᱠᱟᱱᱟ ᱱᱤᱛᱚᱜ ᱦᱚᱸ᱾ ᱟᱨ ᱪᱮᱫ ᱞᱮᱠᱟ ᱮᱱᱮᱡ ᱞᱮᱭᱟ ᱵᱤᱱ ᱜᱚᱴᱟ ᱧᱤᱫᱟᱹ ᱜᱮ? ᱦᱳᱭ᱾ ᱟᱹᱵᱤᱱ ᱫᱚ? ᱟᱹᱞᱤᱧ ᱦᱚᱸ᱾ ᱟᱪᱪᱷᱟ, ᱟᱪᱪᱷᱟ᱾ ᱟᱹᱵᱤᱱ ᱪᱮᱫ ᱞᱮᱠᱟ ᱵᱤᱱ ᱮᱱᱮᱡ ᱟᱠᱟᱫ ᱪᱮ ᱵᱟᱝ? ᱮᱱᱮᱡ ᱞᱟᱜ ᱜᱮᱭᱟᱞᱤᱧ᱾ ᱮᱱᱮᱡ ᱟᱠᱟᱫ ᱜᱮᱭᱟ ᱵᱤᱱ? ᱟᱪᱪᱷᱟ, ᱴᱷᱤᱠ ᱜᱮᱭᱟ᱾ ᱡᱚᱛᱚ ᱦᱚᱲ ᱜᱮ ᱱᱟᱦᱟᱜ ᱠᱚ ᱮᱱᱮᱡ ᱟᱠᱟᱫ ᱛᱟᱵᱚᱱᱟ ᱱᱚᱰᱮ ᱡᱟᱦᱟᱸ ᱛᱤᱱᱟᱹᱜ ᱠᱚ ᱫᱩᱲᱩᱵ ᱟᱠᱟᱱᱟ᱾ ᱛᱚ ᱱᱚᱰᱮ ᱡᱟᱦᱟᱸ ᱞᱮᱠᱟ ᱨᱟᱹᱥᱠᱟᱹ ᱵᱩᱡᱷᱟᱹᱜ ᱠᱟᱱᱟ, ᱮᱴᱟᱜ ᱟᱹᱛᱩ ᱨᱮ ᱚᱱᱠᱟ ᱚᱠᱟ ᱨᱮᱯᱮ ᱵᱩᱡᱷᱟᱹᱣ ᱟᱠᱟᱫ ᱨᱟᱹᱥᱠᱟᱹ? ᱚᱱᱠᱟ ᱚᱠᱟᱨᱮ ᱡᱟᱠ ᱡᱚᱢᱚᱠ ᱫᱷᱟᱨᱟ ᱚᱠᱟᱨᱮ ᱵᱩᱡᱷᱟᱹᱣ ᱟᱠᱟᱱᱟ ᱚᱱᱠᱟ? ᱪᱟᱞᱟᱣ ᱵᱟᱲᱟ ᱠᱟᱱ ᱜᱮᱭᱟᱞᱤᱧ ᱜᱤᱴᱟᱹᱰᱤ᱾ ᱟᱪᱪᱷᱟ, ᱟᱪᱪᱷᱟ᱾ ᱟᱪᱪᱷᱟ᱾ ᱛᱚ ᱚᱱᱠᱟ ᱜᱮ ᱯᱩᱨᱟᱹ ᱨᱟᱹᱥᱠᱟᱹ ᱜᱮ ᱵᱩᱡᱷᱟᱹᱜᱼᱟ? ᱦᱚᱸ, ᱨᱟᱹᱥᱠᱟᱹ ᱜᱮ ᱵᱩᱡᱷᱟᱹᱜᱼᱟ᱾ ᱟᱪᱪᱷᱟ, ᱟᱪᱪᱷᱟ᱾ ᱟᱨ ᱱᱚᱝᱠᱟ ᱯᱨᱟᱭᱤᱡᱽ ᱠᱚᱵᱤᱱ ᱟᱹᱜᱩ ᱟᱠᱟᱫ ᱪᱮ ᱵᱟᱝ ᱮᱱᱮᱡ ᱠᱚᱨᱮ? ᱦᱳᱭ, ᱟᱹᱜᱩ ᱟᱠᱟᱫ ᱞᱤᱧ᱾ ᱟᱹᱜᱩ ᱟᱠᱟᱫ ᱜᱮᱭᱟ ᱵᱤᱱ ᱛᱚ? ᱦᱳᱭ᱾ ᱟᱹᱵᱤᱱ ᱫᱚ? ᱵᱟᱝ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱟᱨ ᱱᱚᱰᱮ ᱪᱮᱫ ᱠᱚ ᱦᱟᱸᱜ ᱯᱮ ᱪᱮᱠᱟᱭᱟ ᱛᱟᱵᱚᱱ? ᱱᱟᱥᱮᱱᱟᱜ ᱯᱮ ᱞᱟᱹᱭ ᱧᱚᱜᱟ ᱠᱷᱟᱴᱚ ᱢᱟᱪᱷᱟᱛᱮ, ᱥᱴᱟᱰᱤ ᱯᱟᱲᱦᱟᱣ ᱠᱚ ᱚᱠᱟ ᱠᱚᱨᱮ ᱪᱮᱫ ᱠᱚᱯᱮ ᱪᱮᱠᱟᱭᱟ? ᱦᱚᱸ, ᱠᱚᱞᱮᱡᱽ ᱟᱞᱮ᱾ ᱠᱚᱞᱮᱡᱽ? ᱚᱠᱟᱨᱮ? ᱵᱟᱨᱤᱯᱟᱫᱟ᱾ ᱟᱹᱵᱤᱱ ᱫᱚ? 9 ᱠᱞᱟᱥ ᱨᱮᱧ ᱚᱞᱚᱜ ᱠᱟᱱᱟ᱾ ᱟᱹᱵᱤᱱ? ᱟᱹᱞᱤᱧ ᱦᱚᱸᱞᱤᱧ ᱠᱚᱞᱮᱡᱽ ᱮᱜᱼᱟ᱾ ᱟᱹᱵᱤᱱ ᱦᱚᱸ? ᱦᱚᱸ, ᱠᱚᱞᱮᱡᱽ ᱨᱮ᱾ ᱟᱹᱞᱤᱧ ᱫᱚ ᱚᱲᱟᱜ ᱨᱮᱜᱮ᱾ ᱟᱪᱪᱷᱟ, ᱱᱩᱠᱤᱱ ᱫᱚ ᱱᱟᱜ ᱦᱟᱣᱩᱥ ᱣᱟᱭᱤᱯᱷ, ᱚᱲᱟᱜ ᱨᱮᱜᱮ ᱦᱮᱱᱟᱜ ᱠᱤᱱᱟ ᱛᱟᱵᱚ, ᱴᱷᱤᱠ ᱜᱮᱭᱟ᱾ ᱛᱚ ᱟᱹᱰᱤ ᱟᱹᱰᱤ ᱥᱟᱨᱦᱟᱣ᱾ ᱛᱚ ᱴᱷᱤᱠ ᱜᱮᱭᱟ, ᱱᱚᱰᱮ ᱱᱚᱝᱠᱟ ᱟᱯᱮ ᱥᱟᱶ ᱨᱚᱯᱚᱲ ᱠᱟᱛᱮ ᱟᱹᱰᱤ ᱠᱷᱟᱥ ᱞᱤᱧ ᱵᱩᱡᱷᱟᱹᱣ ᱠᱮᱜᱼᱟ᱾ ᱟᱨ ᱦᱤᱡᱩᱜ ᱠᱟᱱ ᱫᱤᱱ ᱨᱮ ᱚᱞᱚᱜ ᱯᱟᱲᱦᱟᱣ ᱟᱞᱚᱯᱮ ᱰᱷᱤᱞᱟᱹᱭ ᱛᱟᱵᱚ, ᱚᱱᱟ ᱥᱟᱶ ᱥᱟᱶᱛᱮ ᱟᱵᱚ ᱥᱟᱶᱛᱟ ᱨᱮ ᱮᱱᱮᱡ ᱥᱮᱨᱮᱧ ᱞᱟᱠᱪᱟᱨ ᱦᱚᱸ ᱵᱟᱧᱪᱟᱣ ᱫᱚᱦᱚᱭ ᱢᱟ ᱠᱟᱹᱡ, ᱴᱷᱤᱠ ᱜᱮᱭᱟ᱾ ᱟᱨ ᱱᱚᱣᱟ ᱥᱟᱶᱛᱮ ᱟᱵᱚᱣᱟᱜ ᱥᱟᱱᱛᱟᱲ ᱥᱚᱢᱟᱡᱽ ᱨᱮ ᱮᱱᱮᱡ ᱥᱮᱨᱮᱧ ᱚᱱᱠᱟ ᱪᱮᱫ ᱠᱚ ᱠᱷᱟᱥ ᱠᱟᱛᱮ ᱯᱮ ᱵᱟᱲᱟᱭᱟ? ᱛᱤᱱᱟᱹᱜ ᱯᱨᱚᱠᱟᱨ ᱯᱮ ᱵᱟᱲᱟᱭᱟ? ᱵᱟᱰᱟᱭ ᱠᱟᱜ ᱞᱮ, ᱟᱞᱮ ᱵᱮᱥᱤ ᱢᱟ ᱚᱱᱠᱟ ᱢᱟ ᱵᱟᱞᱮ ᱛᱟᱦᱮᱸ ᱠᱟᱱᱟ, ᱛᱚ ᱟᱪᱪᱷᱟ, ᱟᱪᱪᱷᱟ᱾ ᱟᱹᱰᱤ ᱠᱚᱢ᱾ ᱫᱚᱝ, ᱞᱟᱜᱽᱲᱮ, ᱵᱟᱦᱟ ᱮᱱᱮᱡ ᱠᱚ ᱜᱟᱱᱟ ᱯᱮ ᱪᱮ ᱵᱟᱝ? ᱜᱟᱱ ᱜᱮᱭᱟ᱾ ᱜᱟᱱ ᱜᱮᱭᱟ᱾ ᱜᱟᱱ ᱜᱮᱭᱟ ᱯᱮ ᱛᱚ? ᱦᱮᱸ᱾ ᱴᱷᱤᱠ ᱜᱮᱭᱟ, ᱪᱮᱫᱚᱜ ᱦᱚᱸ ᱫᱚᱨᱠᱟᱨ ᱠᱟᱱ ᱜᱮᱭᱟ ᱛᱟᱵᱚ, ᱴᱷᱤᱠ ᱜᱮᱭᱟ᱾ ᱦᱤᱡᱩᱜ ᱠᱟᱱ ᱫᱤᱱ ᱨᱮ ᱟᱨ ᱵᱟᱠᱷᱟᱱ ᱟᱵᱚᱨᱮᱱ ᱦᱤᱡᱩᱜ ᱠᱟᱱ ᱡᱮᱱᱟᱨᱮᱥᱚᱱ ᱨᱮᱱ, ᱟᱵᱚᱨᱮᱱ ᱛᱟᱭᱚᱢ ᱫᱟᱨᱟᱢ ᱡᱟᱦᱟᱸ ᱛᱤᱱᱟᱹᱜ ᱦᱮᱱᱟᱜ ᱠᱚᱣᱟ ᱱᱟᱦᱟᱜ, ᱩᱱᱠᱩ ᱦᱚᱸ ᱵᱟᱠᱚ ᱥᱟᱵ ᱧᱟᱢᱟ ᱵᱟᱪᱮ, ᱦᱮᱸ? ᱩᱱᱠᱩ ᱠᱚ ᱪᱮᱫᱚᱜ ᱢᱟ ᱢᱮᱱᱛᱮ, ᱛᱚ ᱚᱱᱟ ᱦᱤᱥᱟᱹᱵ ᱩᱱᱠᱩᱣᱟᱜ ᱦᱚᱸ ᱮᱱᱮᱢ ᱫᱚᱦᱚ ᱫᱚᱨᱠᱟᱨ ᱜᱮ, ᱦᱳᱭ ᱪᱮ ᱵᱟᱝ? ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱟᱹᱞᱤᱧ ᱯᱟᱦᱴᱟ ᱥᱮᱫ ᱠᱷᱚᱱ ᱥᱟᱶᱛᱮ ᱱᱚᱰᱮᱱ ᱠᱚ ᱠᱚᱢᱤᱴᱤ ᱠᱚᱲᱟ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ᱾ ᱟᱨ ᱢᱩᱪᱟᱹᱫ ᱨᱮ ᱛᱚᱵᱮ ᱡᱚᱦᱟᱨ ᱜᱮ᱾ ᱡᱚᱦᱟᱨ ᱜᱮ᱾ ᱥᱟᱶᱛᱮ ᱵᱤᱫᱩ ᱪᱟᱸᱫᱟᱱ ᱦᱮᱯᱨᱟᱣ ᱥᱟᱹᱨᱟᱹᱭᱠᱮᱞᱟ ᱢᱟᱨᱟᱝ ᱥᱮᱸᱫᱽᱨᱟ ᱠᱚᱲᱟ ᱠᱚ ᱥᱟᱶᱛᱮ ᱢᱟᱨᱟᱝ ᱥᱮᱸᱫᱽᱨᱟ ᱠᱚ ᱪᱮᱦᱨᱟ ᱠᱩᱲᱤ ᱠᱩᱠᱞᱤ ᱠᱚ ᱫᱚᱦᱚᱭᱮᱫᱼᱟ᱾ ᱥᱟᱹᱨᱟᱹᱭᱠᱮᱞᱟ ᱴᱷᱟᱹᱣᱠᱟᱹ ᱟᱠᱟᱱ ᱡᱟᱦᱟᱸᱭ ᱡᱟᱦᱟᱸ ᱞᱮᱠᱟ ᱵᱚᱱ ᱠᱟᱹᱢᱤ ᱟᱠᱟᱫᱼᱟ, ᱚᱱᱠᱟ ᱜᱮ ᱥᱤᱨᱯᱷᱟᱹ ᱵᱚᱱ ᱦᱟᱢᱮᱴ ᱟᱠᱟᱫᱼᱟ᱾ ᱚᱱᱟ ᱛᱮᱜᱮ ᱚᱠᱚᱭ ᱚᱠᱟ ᱞᱮᱠᱟ ᱵᱚᱱ ᱠᱩᱲᱟᱹᱭ ᱵᱚᱱ ᱧᱟᱢ ᱟᱠᱟᱫᱼᱟ, ᱚᱱᱟ ᱜᱮᱞᱤᱧ ᱥᱮᱴᱮᱨᱮᱜᱼᱟ᱾ ᱞᱩᱛᱩᱨ ᱠᱟᱱ ᱦᱮᱡ ᱠᱟᱛᱮ ᱞᱩᱛᱩᱨ ᱵᱤᱫ ᱠᱟᱛᱮ ᱨᱟᱡᱽᱠᱩᱢᱟᱨ ᱦᱮᱢᱵᱨᱚᱢ ᱱᱚᱣᱟ ᱮᱱᱮᱡ ᱨᱮᱠᱚ ᱧᱟᱢ ᱟᱠᱟᱫᱼᱟ᱾ ᱩᱱᱤᱭᱟᱜ ᱟᱹᱛᱩ ᱛᱟᱭ ᱦᱩᱭᱩᱜ ᱠᱟᱱᱟ ᱵᱷᱚᱜᱽᱱᱟᱰᱤ᱾ ᱩᱱᱤ ᱱᱚᱰᱮ ᱟᱹᱜᱩ ᱦᱚᱴᱚ ᱠᱟᱭ ᱠᱚᱢᱤᱴᱤ ᱴᱷᱮᱱ᱾ ᱟᱹᱠᱤᱱᱟᱜ ᱥᱟᱹᱜᱟᱹᱭ ᱛᱮ ᱱᱚᱣᱟ ᱨᱮ ᱯᱨᱟᱭᱤᱡᱽ ᱢᱮᱱᱟᱜᱼᱟ 500 ᱴᱟᱠᱟ᱾ ᱦᱚᱸ ᱜᱟᱛᱮ ᱠᱚ, ᱚᱱᱠᱟ ᱜᱮ ᱱᱟᱦᱟᱜ ᱟᱨᱦᱚᱸ ᱱᱚᱰᱮ ᱢᱟᱹᱭ ᱛᱟᱠᱚ ᱟᱨ ᱫᱟᱹᱭ ᱛᱟᱠᱚ ᱥᱟᱶ ᱵᱚᱱ ᱧᱟᱯᱟᱢ ᱟᱠᱟᱱᱟ, ᱡᱟᱦᱟᱸ ᱪᱮ ᱱᱚᱣᱟ ᱥᱤᱢᱲᱟᱹ ᱟᱹᱛᱩ ᱮᱱᱮᱡ ᱟᱠᱷᱲᱟ ᱨᱮ᱾ ᱟᱨ ᱱᱟᱥᱮᱱᱟᱜ ᱱᱚᱰᱮ ᱥᱮᱛᱟᱜ ᱥᱮᱛᱟᱜ ᱨᱮ ᱮᱱᱮᱡ ᱟᱠᱷᱲᱟ ᱨᱮ ᱱᱤᱛᱚᱜ ᱢᱟᱱᱮ ᱵᱩᱡᱷᱟᱹᱜ ᱠᱟᱱᱟ᱾ ᱟᱨ ᱮᱱᱮᱡ ᱫᱚ ᱛᱟᱵᱚ ᱯᱷᱟᱭᱱᱟᱞᱤ ᱪᱟᱵᱟ ᱜᱚᱫ ᱟᱠᱟᱱᱟ᱾ ᱟᱨ ᱱᱤᱛᱚᱜ ᱫᱚ ᱱᱟᱦᱟᱜ ᱱᱩᱠᱩ ᱜᱚᱴᱟ ᱧᱤᱫᱟᱹ ᱜᱮᱠᱚ ᱮᱱᱮᱡ ᱟᱠᱟᱫᱟ᱾ ᱱᱟᱥᱮᱱᱟᱜ ᱵᱚ ᱨᱚᱯᱚᱲ ᱢᱤᱫ ᱧᱚᱜᱚᱜᱼᱟ᱾ ᱫᱟᱹᱭ, ᱡᱚᱦᱟᱨ ᱜᱮ᱾ ᱵᱤᱴᱤ, ᱡᱚᱦᱟᱨ, ᱡᱚᱦᱟᱨ᱾ ᱡᱚᱦᱟᱨ ᱜᱮ᱾ ᱟᱨ ᱱᱚᱰᱮ ᱱᱟᱦᱟᱜ ᱡᱟᱦᱟᱸ ᱪᱮ ᱥᱤᱢᱲᱟᱹ ᱟᱹᱛᱩ ᱨᱮ ᱟᱯᱮ ᱯᱩᱭᱞᱩ ᱵᱟᱨ ᱯᱮ ᱦᱤᱡᱩᱜ ᱠᱟᱱᱟ ᱪᱮ ᱚᱱᱠᱟ ᱢᱟᱲᱟᱝ ᱦᱚᱸᱯᱮ ᱦᱮᱡ ᱥᱮᱴᱮᱨ ᱟᱠᱟᱱᱟ ᱛᱟᱵᱚ? ᱯᱩᱭᱞᱩ ᱫᱷᱟᱣ ᱜᱮᱞᱮ ᱦᱮᱡ ᱟᱠᱟᱱᱟ᱾ ᱮᱛᱚᱦᱚᱵ ᱵᱟᱨ ᱯᱮ ᱦᱤᱡᱩᱜ ᱠᱟᱱᱟ᱾ ᱟᱨ ᱱᱚᱣᱟ ᱢᱟᱲᱟᱝ ᱨᱮ ᱚᱱᱠᱟ ᱮᱱᱮᱡ ᱥᱮᱨᱮᱧ ᱨᱮ ᱚᱠᱟ ᱠᱚᱨᱮ ᱚᱱᱠᱟ ᱵᱷᱟᱜᱽ ᱯᱮ ᱦᱟᱛᱟᱣ ᱞᱮᱫᱟ? ᱦᱟᱛᱟᱣ ᱠᱟᱜ ᱞᱮ, ᱦᱟᱛᱟᱣ ᱠᱟᱜ ᱞᱮ᱾ ᱚᱠᱟ ᱚᱠᱟ ᱠᱚᱨᱮ? ᱟᱹᱰᱤ ᱜᱟᱱ, ᱟᱹᱰᱤ ᱜᱟᱱ ᱧᱩᱛᱩᱢ ᱟᱞᱮ ᱦᱤᱲᱤᱧ ᱠᱮᱜᱼᱟ᱾ ᱟᱪᱪᱷᱟ, ᱚᱱᱟ ᱥᱟᱶᱛᱮ ᱱᱩᱠᱤᱱ ᱫᱟᱹᱭ ᱛᱟᱠᱚ ᱦᱚᱸ, ᱫᱟᱹᱭ, ᱱᱚᱣᱟ ᱮᱱᱮᱡ ᱟᱠᱷᱲᱟ ᱢᱟᱲᱟᱝ ᱨᱮ, ᱢᱟᱱᱮ ᱱᱚᱣᱟ 2025 ᱨᱮᱜᱮ ᱟᱨ ᱚᱠᱟ ᱠᱚᱨᱮ ᱚᱱᱠᱟ ᱯᱮ ᱮᱴᱮᱱᱰ ᱟᱠᱟᱫ ᱛᱟᱵᱚ ᱮᱱᱮᱡ ᱠᱚᱨᱮ? ᱚᱠᱟ ᱨᱮᱦᱚᱸ ᱵᱟᱝ, ᱱᱚᱰᱮ ᱜᱮ᱾ ᱱᱚᱰᱮ ᱜᱮ? ᱱᱚᱰᱮ ᱟᱹᱵᱤᱱ ᱜᱮ, ᱫᱚ? 2025᱾ ᱱᱚᱰᱮ ᱜᱮ, 2025᱾ ᱟᱹᱵᱤᱱ ᱦᱚᱸ ᱱᱚᱰᱮ ᱜᱮ? ᱱᱚᱰᱮ ᱜᱮ᱾ ᱟᱪᱪᱷᱟ, ᱟᱪᱪᱷᱟ᱾ ᱟᱨ ᱚᱱᱟ ᱥᱟᱶ ᱥᱟᱶᱛᱮ ᱱᱚᱣᱟ ᱯᱨᱟᱭᱤᱡᱽ ᱠᱚ ᱚᱱᱠᱟ ᱯᱮ ᱧᱟᱢ ᱵᱟᱲᱟ ᱟᱠᱟᱫ ᱪᱮ ᱵᱟᱝ? ᱡᱟᱦᱟᱸ ᱛᱤᱱᱟᱹᱜ ᱡᱟᱭᱜᱟ ᱨᱮᱯᱮ ᱮᱱᱮᱡ ᱥᱮᱨᱮᱧ ᱟᱠᱟᱫ? ᱧᱟᱢ ᱟᱠᱟᱫ ᱜᱮᱭᱟᱞᱮ᱾ ᱦᱳᱭ᱾ ᱟᱪᱪᱷᱟ, ᱟᱪᱪᱷᱟ᱾ ᱱᱮᱛᱟᱨ ᱢᱟ ᱟᱹᱰᱤ ᱜᱚᱴᱟ ᱠᱚ ᱮᱢᱚᱜ ᱠᱟᱱᱟ, ᱰᱨᱮᱥᱤᱝ ᱴᱮᱵᱩᱞ ᱠᱚ ᱵᱟᱪᱮ, ᱦᱮᱸ? ᱟᱨ ᱥᱚᱱᱟ ᱯᱷᱩᱞᱤ ᱠᱚ ᱪᱮᱫ ᱠᱚᱪᱚ ᱚᱱᱠᱟ ᱟᱹᱰᱤ ᱜᱟᱱ ᱟᱭᱴᱮᱢ ᱠᱚ ᱮᱢᱚᱜ ᱠᱟᱱ ᱜᱮᱭᱟ ᱪᱮ? ᱛᱚ ᱚᱱᱟ ᱥᱟᱶ ᱥᱟᱶᱛᱮ ᱚᱞᱚᱜ ᱯᱟᱲᱦᱟᱣ ᱛᱟᱵᱚ ᱪᱮᱥᱴᱟ ᱧᱚᱜ ᱠᱟᱜ ᱢᱟ᱾ ᱟᱨ ᱚᱞᱚᱜ ᱯᱟᱲᱦᱟᱣ ᱡᱩᱫᱤ ᱵᱚ ᱛᱟᱭᱚᱢᱚᱜᱼᱟ, ᱪᱮᱫ ᱨᱮᱦᱚᱸ ᱵᱟᱵᱚ ᱢᱟᱲᱟᱝ ᱫᱟᱲᱮᱭᱟᱜᱼᱟ, ᱦᱳᱭ ᱪᱮ ᱵᱟᱝ? ᱮᱱᱮᱡ ᱥᱮᱨᱮᱧ ᱢᱟ ᱟᱵᱚ ᱥᱟᱶᱛᱟ ᱨᱮᱭᱟᱜ ᱠᱟᱱᱟ, ᱠᱤᱱᱛᱩ ᱮᱱᱮᱡ ᱥᱮᱨᱮᱧ ᱞᱟᱠ-ᱞᱟᱠᱪᱟᱨ ᱱᱚᱣᱟ ᱵᱟᱧᱪᱟᱣ ᱨᱮᱭᱟᱜ ᱫᱚᱨᱠᱟᱨ ᱠᱟᱱᱟ ᱛᱟᱵᱚᱱ, ᱴᱷᱤᱠ ᱜᱮᱭᱟ? ᱠᱤᱱᱛᱩ ᱚᱱᱟ ᱥᱟᱶ ᱥᱟᱶᱛᱮ ᱟᱵᱚᱣᱟᱜ ᱢᱤᱫᱴᱮᱡ ᱯᱷᱤᱭᱩᱪᱟᱨ ᱨᱮ ᱪᱮᱫ ᱤᱧ ᱪᱮᱠᱟᱭᱟ, ᱢᱤᱫᱴᱮᱡ ᱜᱚᱵᱷᱚᱨᱱᱢᱮᱱᱴ ᱡᱚᱵ ᱟᱨ ᱵᱟᱝ ᱚᱱᱟ ᱞᱟᱹᱜᱤᱫ ᱛᱮ ᱚᱞᱚᱜ ᱯᱟᱲᱦᱟᱣ ᱫᱚᱨᱠᱟᱨ, ᱦᱳᱭ ᱪᱮ ᱵᱟᱝ? ᱟᱨ ᱡᱟᱦᱟᱸ ᱛᱤᱱᱟᱹᱜ ᱟᱭᱳ ᱵᱟᱵᱟ ᱟᱵᱚ ᱠᱚ ᱵᱷᱮᱡᱟ ᱟᱠᱟᱫ ᱵᱚᱱᱟ ᱚᱞᱚᱜ ᱯᱟᱲᱦᱟᱣ ᱞᱟᱹᱜᱤᱫ, ᱩᱱᱠᱩᱣᱟᱜ ᱟᱥᱟ ᱵᱷᱚᱨᱥᱟ ᱦᱚᱸ ᱯᱩᱨᱩᱱ ᱧᱚᱜ ᱦᱩᱭᱩᱜᱼᱟ ᱠᱟᱹᱡ᱾ ᱚᱱᱟ ᱥᱟᱶ ᱥᱟᱶᱛᱮ ᱟᱹᱵᱤᱱ ᱪᱮᱫ ᱠᱚ ᱱᱟᱦᱟᱜ ᱵᱤᱱ ᱯᱟᱲᱦᱟᱜ ᱠᱟᱱᱟ ᱛᱟᱵᱚᱱ, ᱱᱟᱥᱮᱱᱟᱜ ᱞᱟᱹᱭ ᱧᱚᱜ ᱵᱤᱱ᱾ ᱚᱠᱟ ᱨᱮᱵᱤᱱ ᱚᱞᱚᱜ ᱠᱟᱱᱟ? ᱟᱹᱞᱤᱧ ᱣᱩᱢᱮᱱᱥ ᱠᱚᱞᱮᱡᱽ ᱞᱤᱧ ᱯᱟᱲᱦᱟᱜ ᱠᱟᱱᱟ, +2 ᱥᱮᱠᱮᱱᱰ ᱤᱭᱟᱨ ᱟᱨᱴᱥ᱾ ᱟᱹᱞᱤᱧ ᱫᱚ ᱨᱟᱭᱨᱚᱝᱯᱩᱨ ᱠᱮᱢᱥ ᱨᱮᱞᱤᱧ ᱯᱟᱲᱦᱟᱜ ᱠᱟᱱᱟ, ᱥᱮᱠᱮᱱᱰ ᱤᱭᱟᱨ᱾ ᱟᱪᱪᱷᱟ, ᱟᱹᱰᱤ ᱟᱹᱰᱤ ᱥᱟᱨᱦᱟᱣ᱾ ᱟᱨ ᱧᱩᱛᱩᱢ ᱫᱚ ᱵᱤᱴᱤ? ᱞᱚᱠഷ്ᱢᱤ ᱵᱟᱥᱠᱮ᱾ ᱟᱹᱵᱤᱱ ᱫᱚ? ᱥᱩᱢᱤᱛᱨᱟ ᱠᱤᱥᱠᱩ᱾ ᱟᱪᱪᱷᱟ, ᱟᱪᱪᱷᱟ᱾ ᱟᱨ ᱱᱚᱰᱮ ᱥᱟᱶᱨᱮ ᱫᱟᱹᱭ ᱛᱟᱹᱠᱤᱱ ᱦᱚᱸ ᱢᱮᱱᱟᱜ ᱠᱤᱱ ᱜᱮᱭᱟ᱾ ᱟᱨ ᱫᱟᱹᱭ, ᱱᱟᱥᱮᱱᱟᱜ ᱟᱹᱵᱤᱱ ᱦᱚᱸᱞᱤᱧ ᱠᱩᱞᱤ ᱞᱤᱧ ᱫᱚᱦᱚ ᱧᱚᱜᱟ ᱟᱹᱵᱤᱱ ᱯᱟᱥᱴᱟ, ᱟᱹᱞᱤᱧ ᱯᱟᱥᱴᱟ ᱥᱮᱫ ᱠᱷᱚᱱ᱾ ᱛᱚ ᱱᱚᱣᱟ ᱡᱟᱦᱟᱸ ᱛᱤᱱᱟᱹᱜ ᱮᱱᱮᱡ ᱟᱠᱷᱲᱟ ᱨᱮ ᱡᱟᱦᱟᱸ ᱛᱤᱱᱟᱹᱜ ᱱᱟᱦᱟᱜ ᱱᱚᱰᱮ ᱠᱚ ᱦᱮᱡ ᱟᱠᱟᱱᱟ ᱠᱚᱲᱟ ᱠᱩᱲᱤ ᱠᱚ, ᱚᱱᱠᱟ ᱟᱹᱰᱤ ᱜᱟᱱ ᱟᱭᱢᱟ ᱦᱚᱲ ᱜᱮ, ᱛᱚ ᱟᱹᱵᱤᱱᱟᱜ ᱯᱷᱮᱵᱟᱨᱟᱭᱤᱴ ᱠᱟᱞᱟᱨ ᱪᱮᱫ ᱠᱟᱱᱟ ᱛᱟᱵᱤᱱ ᱥᱟᱹᱲᱤ? ᱚᱠᱟ ᱥᱟᱹᱲᱤ ᱵᱮᱥ ᱵᱤᱱ ᱠᱩᱥᱤᱭᱟᱜᱼᱟ? ᱟᱹᱞᱤᱧ ᱫᱚ ᱯᱩᱸᱰ ᱥᱟᱹᱲᱤ ᱞᱤᱧ ᱠᱩᱥᱤᱭᱟᱜᱼᱟ᱾ ᱚᱱᱟ ᱦᱟᱹᱨᱭᱟᱹᱲᱟᱜ᱾ ᱥᱟᱱᱛᱟᱲ ᱵᱚ ᱵᱟᱸᱫᱮᱭᱮᱜᱼᱟ᱾ ᱟᱨ ᱵᱤᱴᱤ, ᱟᱹᱵᱤᱱ ᱫᱚ ᱱᱟᱦᱟᱜ ᱚᱠᱟ ᱠᱟᱞᱟᱨ ᱛᱟᱵᱚ, ᱢᱟᱱᱮ ᱥᱟᱹᱲᱤ ᱚᱠᱟ ᱯᱷᱮᱵᱟᱨᱤᱴ ᱠᱟᱞᱟᱨ ᱛᱟᱵᱚ ᱟᱹᱵᱤᱱᱟᱜ? ᱜᱨᱤᱱ ᱜᱮ᱾ ᱦᱳᱭ? Green colour. ᱟᱪᱪᱷᱟ, ᱟᱨ ᱟᱹᱵᱤᱱ ᱫᱚ? ᱟᱹᱞᱤᱧ ᱫᱚ ᱯᱷᱤᱠᱟ ᱯᱤᱝᱠ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱨ ᱚᱱᱟ ᱥᱟᱶ ᱥᱟᱶᱛᱮ ᱟᱵᱚᱣᱟᱜ ᱥᱟᱱᱛᱟᱲ ᱚᱞ ᱪᱤᱠᱤ ᱠᱚᱫᱚ ᱵᱤᱱ ᱵᱟᱲᱟᱭᱟ ᱥᱮ ᱵᱟᱝ? ᱵᱟᱲᱟᱭ ᱜᱮᱭᱟᱞᱤᱧ᱾ ᱟᱹᱵᱤᱱ ᱫᱚ? ᱟᱹᱞᱤᱧ ᱦᱚᱸ᱾ ᱵᱟᱲᱟᱭ ᱜᱮᱭᱟ ᱵᱤᱱ? ᱟᱹᱵᱤᱱ ᱫᱚ ᱫᱟᱹᱭ? ᱠᱟᱹᱴᱤᱡ ᱠᱟᱹᱴᱤᱡ ᱞᱤᱧ ᱵᱟᱲᱟᱭᱟ᱾ ᱟᱹᱵᱤᱱ ᱫᱚ ᱪᱮᱫ ᱵᱤᱱ ᱵᱟᱲᱟᱭᱟ ᱪᱮ? ᱠᱟᱹᱴᱤᱡ ᱠᱟᱹᱴᱤᱡ ᱞᱤᱧ ᱵᱟᱲᱟᱭᱟ᱾ ᱡᱟᱦᱟᱸ ᱪᱮ ᱱᱟᱦᱟᱜ ᱢᱤᱥᱚᱱ ᱡᱚᱥ ᱚᱞ ᱪᱤᱠᱤ 100 ᱥᱮᱨᱢᱟ ᱯᱩᱨᱟᱹᱣ ᱠᱟᱱᱟ ᱛᱟᱵᱚ, ᱜᱮᱞᱮ ᱵᱤᱞᱤ ᱟᱠᱟᱱᱟ ᱢᱮᱱ ᱫᱚ ᱜᱟᱱᱚᱜᱼᱟ᱾ ᱟᱨ ᱱᱚᱣᱟ ᱰᱤᱥᱮᱢᱵᱚᱨ 31 ᱛᱟᱹᱨᱤᱠᱷ ᱫᱷᱟᱹᱨᱤᱡ ᱛᱮ ᱡᱚᱛᱚ ᱦᱚᱲ ᱪᱮᱫᱚᱜ ᱨᱮᱭᱟᱜ ᱫᱚᱨᱠᱟᱨ ᱠᱟᱱᱟ, ᱦᱳᱭ ᱪᱮ ᱵᱟᱝ? ᱤᱱᱟᱹ ᱫᱚ ᱜᱩᱨᱩ ᱜᱚᱢᱠᱮᱭᱟᱜ ᱢᱤᱫᱴᱤᱡ ᱟᱡᱟᱜ ᱚᱵᱚᱫᱟᱱ ᱛᱟᱭ ᱛᱟᱦᱮᱱᱟ ᱟᱵᱚ ᱪᱮᱛᱟᱱ ᱨᱮ᱾ ᱢᱤᱫᱴᱟᱝ ᱡᱟᱦᱟᱸ ᱪᱮ 100 ᱥᱮᱨᱢᱟ ᱯᱩᱨᱟᱹᱣ ᱠᱟᱛᱮ ᱨᱮᱦᱚᱸ ᱢᱤᱫᱴᱤᱡ ᱟᱵᱚᱣᱟᱜ ᱥᱟᱶᱛᱟ ᱨᱮᱭᱟᱜ ᱚᱞᱚᱜ ᱯᱟᱲᱦᱟᱣ ᱡᱩᱫᱤ ᱟᱵᱚ ᱵᱟᱵᱚ ᱥᱮᱬᱟ ᱠᱟᱜᱼᱟ, ᱢᱟᱲᱟᱝ ᱥᱮᱱ ᱵᱟᱵᱚ ᱞᱟᱦᱟ ᱠᱟᱜᱼᱟ, ᱤᱱᱟᱹ ᱠᱷᱟᱱ ᱫᱚ ᱦᱤᱡᱩᱜ ᱠᱟᱱ ᱫᱤᱱ ᱨᱮ ᱟᱨᱦᱚᱸ ᱛᱟᱭᱚᱢ ᱨᱮᱵᱚ ᱛᱟᱦᱮᱱᱟ, ᱦᱳᱭ ᱪᱮ ᱵᱟᱝ? ᱛᱚ ᱚᱱᱟ ᱠᱚ ᱡᱩᱲᱟᱹ ᱦᱟᱹᱨ ᱞᱟᱹᱜᱤᱫ ᱛᱮ ᱠᱷᱟᱱ ᱫᱚ ᱟᱹᱰᱤ ᱠᱩᱨᱩᱢᱩᱴᱩ ᱪᱷᱩᱴᱟᱹᱣ ᱧᱚᱜ ᱦᱩᱭᱩᱜᱼᱟ, ᱦᱳᱭ ᱪᱮ ᱵᱟᱝ? ᱛᱚ ᱚᱠᱟᱨᱮ, ᱟᱥᱲᱟ ᱨᱮᱵᱤᱱ ᱯᱟᱲᱦᱟᱜ ᱠᱟᱱᱟ ᱪᱮ ᱟᱹᱵᱤᱱ ᱱᱤᱡᱮ ᱛᱮᱜᱮ? ᱟᱥᱲᱟ ᱨᱮ᱾ ᱟᱹᱵᱤᱱ ᱫᱚ? ᱟᱥᱲᱟ ᱨᱮᱜᱮ᱾ ᱟᱥᱲᱟ ᱨᱮᱜᱮ ᱛᱚ, ᱥᱠᱩᱞ ᱨᱮᱜᱮ, ᱦᱮᱸ ᱪᱮ? ᱟᱪᱪᱷᱟ, ᱟᱪᱪᱷᱟ᱾ ᱟᱨ ᱟᱯᱮᱭᱤᱡ ᱜᱚᱢᱠᱮ ᱫᱚ ᱚᱠᱚᱭ? ᱟᱞᱮ ᱜᱚᱢᱠᱮ ᱛᱟᱯᱮ ᱟᱥᱲᱟ ᱨᱤᱱᱤᱡ ᱱᱟᱦᱟᱜ ᱟᱯᱮ, ᱢᱟᱱᱮ, ᱡᱟᱦᱟᱸ ᱪᱮ ᱢᱟᱥᱴᱟᱨ ᱡᱟᱦᱟᱸᱭ ᱠᱚ ᱢᱮᱛᱟ ᱠᱚᱣᱟ, ᱴᱷᱤᱠ ᱜᱮᱭᱟ, ᱚᱠᱚᱭ ᱛᱟᱯᱮ? ᱧᱩᱛᱩᱢ ᱵᱤᱱ ᱞᱟᱹᱭ ᱫᱟᱲᱮᱭᱟᱜᱼᱟ? ᱵᱟᱹᱵᱤᱱ ᱞᱟᱹᱭ ᱫᱟᱲᱮᱭᱟᱜᱼᱟ? ᱟᱪᱪᱷᱟ, ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱚᱱᱟ ᱥᱟᱶ ᱥᱟᱶᱛᱮ ᱟᱯᱮᱭᱟᱜ ᱟᱥᱲᱟ ᱧᱩᱛᱩᱢ ᱫᱚ ᱪᱮᱫ ᱠᱟᱱᱟ ᱵᱤᱴᱤ? ᱵᱤᱱ ᱞᱟᱹᱭ ᱫᱟᱲᱮᱭᱟᱜᱼᱟ? ᱟᱞᱮ ᱟᱥᱲᱟ ᱦᱩᱭᱩᱜ ᱠᱟᱱᱟ ᱚᱞ ᱤᱛᱩᱱ ᱟᱥᱲᱟ ᱟᱥᱱᱟ᱾ ᱚᱞ ᱤᱛᱩᱱ ᱟᱥᱲᱟ ᱟᱥᱱᱟ, ᱡᱟᱦᱳ, ᱟᱹᱰᱤ ᱟᱹᱰᱤ ᱥᱟᱨᱦᱟᱣ᱾ ᱟᱨ ᱚᱞᱚᱜ ᱯᱟᱲᱦᱟᱣ ᱨᱮᱫᱚ ᱟᱵᱚ ᱢᱟᱲᱟᱝ ᱨᱮ ᱛᱟᱦᱮᱱ ᱢᱮ᱾ ᱚᱱᱟ ᱥᱟᱶ ᱥᱟᱶᱛᱮ ᱟᱵᱚᱣᱟᱜ ᱡᱟᱦᱟᱸ ᱪᱮ ᱱᱟᱦᱟᱜ ᱴᱨᱟᱰᱤᱥᱚᱱᱟᱞ ᱠᱟᱞᱪᱟᱨ ᱨᱮᱭᱟᱜ ᱡᱟᱦᱟᱸ ᱛᱤᱱᱟᱹᱜ ᱮᱱᱮᱡ ᱥᱮᱨᱮᱧ, ᱱᱚᱣᱟ ᱦᱚᱸ ᱵᱟᱧᱪᱟᱣ ᱨᱮ ᱫᱚᱦᱚᱭ ᱢᱟ ᱛᱟᱵᱚᱱ, ᱴᱷᱤᱠ ᱜᱮᱭᱟ? ᱚᱞᱚᱜ ᱯᱟᱲᱦᱟᱣ ᱥᱟᱶᱛᱮ ᱱᱚᱣᱟ ᱦᱚᱸ ᱢᱟᱱᱮ ᱴᱟᱪ ᱨᱮ ᱛᱟᱦᱮᱸ ᱫᱚᱨᱠᱟᱨ ᱜᱮ, ᱟᱨ ᱵᱟᱠᱷᱟᱱ ᱫᱚ ᱦᱤᱲᱤᱧᱚᱜᱼᱟ᱾ ᱦᱤᱡᱩᱜ ᱠᱟᱱ ᱡᱮᱱᱟᱨᱮᱥᱚᱱ ᱨᱮᱱ ᱩᱱᱠᱩ ᱦᱚᱸᱠᱚ ᱩᱭᱦᱟᱹᱨ ᱫᱟᱲᱮᱭᱟᱜ ᱢᱟ, ᱦᱮᱸ ᱪᱮ ᱵᱟᱝ? ᱵᱟᱠᱷᱟᱱ ᱫᱚᱝ ᱮᱱᱮᱡ ᱪᱮᱫ ᱠᱟᱱᱟ, ᱞᱟᱜᱽᱲᱮ ᱮᱱᱮᱡ ᱪᱮᱫ ᱠᱟᱱᱟ, ᱚᱠᱚᱭ ᱦᱚᱸ ᱵᱟᱠᱚ ᱴᱷᱤᱠᱟᱹ ᱫᱟᱲᱮᱭᱟᱜᱼᱟ, ᱦᱮᱸ ᱪᱮ ᱵᱟᱝ? ᱛᱚ ᱟᱹᱵᱤᱱ ᱪᱮᱫ ᱪᱮᱫ ᱮᱱᱮᱡ ᱵᱤᱱ ᱵᱟᱲᱟᱭᱟ ᱛᱟᱵᱚᱱ? ᱞᱟᱜᱽᱲᱮ ᱮᱱᱮᱡ ᱦᱚᱸᱞᱤᱧ ᱵᱟᱲᱟᱭ ᱜᱮᱭᱟ, ᱫᱚᱝ ᱮᱱᱮᱡ ᱦᱚᱸᱞᱤᱧ ᱵᱟᱲᱟᱭ ᱜᱮᱭᱟ᱾ ᱵᱟᱦᱟ ᱮᱱᱮᱡ ᱠᱚᱫᱚ? ᱵᱟᱦᱟ ᱮᱱᱮᱡ ᱢᱟ ᱟᱞᱮ ᱴᱷᱮᱱ ᱢᱟ ᱵᱟᱠᱚ ᱮᱱᱮᱡᱟ, ᱛᱚ ᱵᱟᱹᱞᱤᱧ ᱥᱮᱬᱟ ᱟᱠᱟᱫᱼᱟ᱾ ᱟᱹᱵᱤᱱ ᱫᱚ ᱵᱟᱦᱟ ᱮᱱᱮᱡ ᱵᱤᱱ ᱵᱟᱲᱟᱭᱟ ᱪᱮ ᱵᱟᱝ? ᱵᱟᱹᱞᱤᱧ ᱵᱟᱲᱟᱭᱟ᱾ ᱟᱨ ᱚᱱᱠᱟ ᱪᱮᱫ ᱮᱱᱮᱡ ᱠᱚᱵᱤᱱ ᱵᱟᱲᱟᱭᱟ? ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱛᱚ ᱴᱷᱤᱠ ᱜᱮᱭᱟ, ᱟᱨ ᱟᱹᱰᱤ ᱱᱟᱯᱟᱭ ᱜᱮ, ᱡᱟᱦᱳ, ᱟᱵᱚᱣᱟᱜ ᱥᱟᱶᱛᱟ ᱨᱮᱭᱟᱜ ᱡᱟᱦᱟᱸ ᱪᱮ ᱯᱷᱩᱲᱩᱜ ᱯᱟᱹᱴᱤ, ᱯᱟᱛᱲᱟ ᱯᱟᱹᱴᱤ ᱠᱚ, ᱱᱚᱣᱟ ᱠᱚᱫᱚ ᱯᱮ ᱵᱟᱲᱟᱭᱟ ᱪᱮ ᱵᱟᱝ ᱛᱟᱵᱚᱱ? ᱵᱟᱲᱟᱭ ᱜᱮᱭᱟᱯᱮ? ᱯᱮᱲᱟ ᱵᱮᱵᱷᱟᱨ ᱞᱮᱠᱟᱱᱟᱜ ᱠᱚ, ᱡᱚᱦᱟᱨ ᱵᱮᱵᱷᱟᱨ, ᱚᱠᱟ ᱞᱮᱠᱟ ᱠᱚ ᱡᱚᱦᱟᱨ ᱟᱠᱚ ᱢᱟᱨᱟᱝ ᱠᱚ, ᱵᱟᱲᱟᱭᱟ ᱥᱮ ᱵᱟᱝ? ᱢᱟᱨᱟᱝ ᱠᱚᱫᱚ ᱚᱠᱟ ᱞᱮᱠᱟ ᱠᱚ ᱡᱚᱦᱟᱨ? ᱜᱚᱰ ᱟᱠᱚᱣᱟ ᱠᱚ᱾ ᱟᱨ ᱦᱩᱰᱤᱧ ᱠᱚᱫᱚ? ᱪᱚ ᱟᱠᱚᱣᱟ ᱠᱚ᱾ ᱟᱹᱰᱤ ᱥᱟᱨᱦᱟᱣ᱾ ᱛᱚ ᱴᱷᱤᱠ ᱜᱮᱭᱟ, ᱵᱤᱴᱤ ᱛᱟᱹᱠᱤᱱ ᱟᱹᱰᱤ ᱱᱟᱯᱟᱭ ᱠᱤᱱ ᱞᱟᱹᱭ ᱠᱮᱜᱼᱟ᱾ ᱛᱚ ᱴᱷᱤᱠ ᱜᱮᱭᱟ, ᱟᱹᱞᱤᱧ ᱯᱟᱦᱴᱟ ᱥᱮᱫ ᱠᱷᱚᱱ, ᱚᱱᱟ ᱥᱟᱶᱛᱮ ᱪᱮᱱᱮᱞ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ᱾ ᱟᱨ ᱚᱱᱟ ᱥᱟᱶᱛᱮ ᱱᱚᱣᱟ ᱥᱤᱢᱵᱲᱟᱹ ᱟᱹᱛᱩ ᱨᱮᱱ ᱠᱚᱲᱟ ᱠᱩᱲᱤ ᱯᱟᱦᱴᱟ ᱥᱮᱫ ᱠᱷᱚᱱ ᱟᱭᱢᱟ ᱥᱟᱨᱦᱟᱣ ᱜᱮ᱾ ᱛᱚ ᱴᱷᱤᱠ ᱜᱮᱭᱟ, ᱢᱩᱪᱟᱹᱫ ᱨᱮ ᱡᱚᱦᱟᱨ ᱜᱮ ᱵᱤᱴᱤ᱾ ᱡᱚᱦᱟᱨ ᱜᱮ᱾ ᱯᱷᱟᱥᱴ ᱯᱨᱟᱭᱤᱡᱽ ᱢᱚᱢᱚᱛᱟ ᱩᱱᱠᱤᱱ ᱦᱩᱭᱱᱟ᱾ ᱟᱪᱪᱷᱟ, ᱢᱤᱫᱴᱟᱝ ᱠᱩᱠᱞᱤ ᱛᱟᱦᱮᱸ ᱠᱟᱱᱟ ᱡᱮ ᱵᱟᱝ, ᱱᱚᱰᱮ ᱫᱚ ᱚᱠᱟ ᱞᱮᱠᱟ ᱵᱤᱱ ᱯᱮᱲᱟ ᱵᱤᱱ ᱦᱮᱡ ᱟᱠᱟᱱᱟ, ᱜᱟᱛᱮ ᱡᱚᱴᱟᱣ ᱪᱮ ᱚᱠᱟ ᱞᱮᱠᱟ ᱯᱮᱲᱟ ᱵᱤᱱ ᱦᱮᱡ ᱟᱠᱟᱱᱟ, ᱠᱷᱟᱴᱚ ᱢᱚᱪᱟᱛᱮ ᱪᱮ ᱨᱟᱹᱥᱠᱟᱹ ᱛᱮᱜᱮ ᱵᱤᱱ ᱦᱮᱡ ᱟᱠᱟᱱᱟ, ᱚᱱᱟ ᱟᱞᱮ ᱫᱤᱥᱚᱢ ᱦᱚᱲ ᱠᱚ ᱞᱟᱹᱭ ᱥᱚᱫᱚᱨ ᱵᱤᱱ᱾ ᱡᱚᱴᱟᱣ, ᱟᱹᱰᱤ ᱟᱹᱰᱤ ᱥᱟᱨᱦᱟᱣ᱾ ᱪᱮᱫ ᱞᱮᱠᱟ ᱡᱚᱴᱟᱣ? ᱚᱞᱚᱜ ᱡᱚᱴᱟᱣ ᱥᱮ ᱪᱮᱫ ᱞᱮᱠᱟ? ᱟᱹᱰᱤ ᱟᱹᱰᱤ ᱥᱟᱨᱦᱟᱣ᱾ ᱱᱩᱠᱤᱱ ᱢᱟᱹᱭ ᱛᱟᱹᱠᱤᱱ ᱚᱞᱚᱜ ᱡᱚᱴᱟᱣ ᱛᱮᱠᱤᱱ ᱦᱮᱡ ᱞᱮᱱᱟ, ᱯᱷᱟᱥᱴ ᱯᱨᱟᱭᱤᱡᱽ ᱠᱤᱱ ᱦᱟᱛᱟᱣ ᱠᱮᱜᱼᱟ᱾ ᱠᱚᱢᱤᱴᱤ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱚᱦᱟᱨ᱾ ᱠᱤᱱ ᱦᱟᱛᱟᱣ ᱠᱮᱜᱼᱟ, ᱱᱚᱣᱟ ᱫᱚ ᱥᱮᱠᱮᱱᱰ ᱯᱨᱟᱭᱤᱡᱽ, ᱟᱹᱰᱤ ᱱᱟᱯᱟᱭ᱾ ᱱᱚᱣᱟ ᱫᱚ ᱟᱞᱮ ᱠᱚᱢᱤᱴᱤ ᱨᱤᱱᱤᱡ ᱮᱠᱴᱤᱵᱷ ᱢᱮᱢᱵᱟᱨ ᱟᱜ ᱥᱟᱹᱜᱩᱱ ᱛᱤ ᱛᱮ ᱪᱟᱞᱚᱜᱚᱜᱼᱟ᱾ ᱱᱚᱣᱟ ᱫᱚᱠᱤᱱ ᱪᱟᱞᱟ ᱯᱟᱹᱨᱣᱟᱹ ᱛᱟᱹᱠᱤᱱᱟᱜ ᱥᱟᱹᱜᱩᱱ ᱛᱤ ᱛᱮ ᱱᱚᱣᱟ ᱪᱮᱦᱨᱟ ᱞᱩᱦᱩᱠ ᱨᱮᱱᱟᱜ ᱥᱤᱨᱯᱟᱹ ᱫᱚ ᱪᱟᱞᱚᱜᱚᱜᱼᱟ᱾ ᱥᱟᱭ ᱥᱟᱭ ᱥᱟᱨᱦᱟᱣ᱾ ᱪᱮᱦᱨᱟ ᱞᱩᱦᱩᱠ ᱨᱮᱭᱟᱜ ᱥᱯᱮᱥᱟᱞ ᱥᱤᱨᱯᱟᱹ ᱛᱟᱵᱚᱱ᱾ ᱪᱮᱦᱨᱟ ᱞᱩᱦᱩᱠ ᱵᱟᱠᱷᱨᱟ ᱱᱚᱣᱟ ᱫᱚ ᱯᱨᱟᱭᱤᱡᱽ ᱠᱟᱱᱟ᱾ 5 ᱥᱮᱨᱢᱟ ᱯᱩᱨᱟᱹᱣ ᱡᱟᱦᱟᱸ ᱢᱟᱜ ᱢᱚᱬᱮ ᱢᱟᱨᱟᱝ ᱜᱚᱥᱚᱱ ᱜᱚᱴᱟ ᱧᱤᱫᱟᱹ ᱵᱚᱱ ᱮᱱᱮᱡ ᱟᱸᱜᱟ ᱠᱮᱜᱼᱟ ᱢᱮᱱᱫᱚ ᱟᱹᱵᱤᱱ ᱦᱮᱡ ᱥᱮᱴᱮᱨ ᱟᱠᱟᱱ ᱠᱷᱟᱱ ᱵᱤᱱ, ᱟᱹᱵᱤᱱ ᱱᱚᱣᱟ ᱦᱚᱫᱚ ᱟᱠᱟᱱ ᱥᱤᱨᱯᱟᱹ ᱨᱮ ᱦᱟᱛ ᱞᱟᱜᱟᱣ ᱩᱛᱟᱹᱨ ᱵᱤᱱ᱾ ᱦᱳᱭ, ᱟᱹᱞᱤᱧ ᱚᱠᱟᱭ ᱠᱮᱢᱮᱨᱟᱭ, ᱟᱹᱞᱤᱧ ᱧᱮᱞ ᱵᱤᱱ᱾ ᱜᱚᱢᱠᱮ, ᱧᱩᱛᱩᱢ ᱠᱟᱹᱴᱤᱡ ᱦᱚᱭ ᱧᱚᱜ᱾ ᱡᱟᱦᱟᱸᱭ ᱫᱚ ᱱᱤᱛᱚᱜ ᱱᱟᱜ ᱯᱮ ᱧᱮᱞᱮ ᱠᱟᱱᱟ, ᱱᱩᱭ ᱫᱚ ᱱᱟᱜ ᱢᱤᱥ ᱢᱟᱨᱟᱝ ᱥᱤᱢᱵᱲᱟᱹ ᱞᱮᱠᱟᱛᱮ ᱱᱟᱜ ᱠᱚ ᱟᱹᱰᱤ ᱟᱹᱰᱤ ᱥᱟᱨᱦᱟᱣ᱾ ᱱᱩᱠᱤᱱ ᱡᱟᱦᱟᱸ ᱵᱚᱱ ᱛᱟᱺᱜᱤ ᱞᱟᱜᱼᱟ ᱢᱩᱪᱟᱹᱫ ᱨᱮ ᱵᱟᱝ, ᱜᱚᱴᱟ ᱧᱤᱫᱟᱹ ᱡᱟᱦᱟᱸᱭ ᱮᱱᱮᱡ ᱟᱸᱜᱟ ᱟᱠᱟᱫ ᱥᱟᱶᱛᱮ ᱢᱤᱥ ᱦᱚᱸ ᱜᱟᱛᱮ ᱠᱚ, ᱡᱟᱦᱟᱸᱭ ᱱᱚᱰᱮ ᱱᱟᱜ ᱵᱚᱱ ᱧᱮᱞᱮ ᱠᱟᱱᱟ ᱥᱟᱢᱱᱟ ᱨᱮ, ᱟᱨ ᱱᱩᱠᱤᱱ ᱫᱚ ᱱᱟᱜ ᱢᱤᱥ ᱢᱟᱨᱟᱝ ᱥᱤᱢᱵᱲᱟᱹ᱾ ᱢᱤᱥ ᱢᱟᱨᱟᱝ ᱥᱤᱢᱲᱟᱹ ᱨᱤᱱᱤᱡ ᱠᱩᱭᱤᱱ ᱱᱟᱦᱟᱜ ᱠᱚ ᱵᱟᱪᱷᱟᱣ ᱟᱠᱟᱫ ᱠᱤᱱᱟ ᱛᱟᱵᱚ, ᱢᱤᱥ ᱠᱩᱭᱤᱱ ᱠᱚ ᱵᱟᱪᱷᱟᱣ ᱟᱠᱟᱫ ᱠᱤᱱᱟ ᱱᱮᱥ ᱱᱚᱣᱟ 2025 ᱨᱮᱭᱟᱜ ᱞᱟᱜᱽᱬᱮ ᱮᱱᱮᱡ ᱨᱮ᱾ ᱢᱤᱥ ᱨᱟᱡᱽᱡᱚᱞᱚᱠᱥᱢᱤ ᱦᱟᱸᱥᱫᱟ ᱛᱟᱹᱠᱤᱱ ᱱᱟᱦᱟᱜ ᱠᱚ ᱵᱟᱪᱷᱟᱣ ᱟᱠᱟᱫ ᱠᱤᱱᱟ᱾ ᱟᱹᱰᱤ ᱱᱟᱯᱟᱭ ᱠᱟᱛᱷᱟ ᱠᱟᱱᱟ᱾ ᱟᱨ ᱡᱟᱦᱟᱸ ᱱᱤᱛᱚᱜ ᱱᱟᱦᱟᱜ ᱠᱚᱢᱤᱴᱤ ᱯᱟᱦᱴᱟ ᱥᱮᱫ ᱠᱷᱚᱱ ᱠᱚ ᱮᱢ ᱪᱟᱞ ᱠᱟᱱᱟ ᱱᱚᱣᱟ ᱰᱨᱮᱥᱤᱝ ᱴᱮᱵᱩᱞ ᱱᱟᱦᱟᱜ ᱱᱚᱰᱮ ᱠᱚ ᱫᱚᱲᱚᱢ ᱟᱠᱟᱫ ᱛᱟᱵᱚ, ᱴᱷᱤᱠ ᱜᱮᱭᱟ᱾ ᱛᱚ ᱟᱹᱰᱤ ᱟᱹᱰᱤ ᱥᱟᱨᱦᱟᱣ᱾ ᱡᱟᱦᱟᱸ ᱱᱚᱰᱮ ᱠᱚ ᱮᱢ ᱪᱟᱞᱟᱜ ᱠᱟᱱᱟ ᱰᱨᱮᱥᱤᱝ ᱴᱮᱵᱩᱞ ᱢᱟᱨᱟᱝ ᱦᱟᱰᱟᱲᱟ, ᱡᱟᱦᱟᱸ ᱠᱚᱢᱤᱴᱤ ᱠᱚᱲᱟ ᱠᱚᱞᱮ ᱥᱟᱨᱦᱟᱣ ᱠᱚᱣᱟ, ᱥᱟᱭ ᱥᱟᱭ ᱥᱟᱨᱦᱟᱣ᱾ ᱟᱨ ᱢᱤᱥ ᱠᱩᱭᱤᱱ ᱦᱟᱸᱜ ᱠᱚ ᱵᱟᱪᱷᱟᱣ ᱟᱠᱟᱫ ᱠᱤᱱᱟ ᱡᱟᱦᱟᱸ ᱪᱮ ᱢᱟᱨᱟᱝ ᱥᱤᱢᱲᱟᱹ ᱟᱹᱛᱩ ᱠᱚᱲᱟ ᱠᱩᱲᱤ ᱠᱚ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱟᱨ ᱱᱚᱰᱮ ᱫᱚ ᱢᱟᱢᱟ ᱚᱲᱟᱜ ᱠᱟᱱᱟ᱾ ᱟᱹᱰᱤ ᱟᱹᱰᱤ ᱥᱟᱨᱦᱟᱣ᱾ ᱜᱚᱴᱟ ᱜᱮ ᱮᱱᱮᱡ ᱠᱟᱛᱮ ᱟᱹᱰᱤ ᱨᱟᱹᱥᱠᱟᱹ ᱜᱮ ᱵᱩᱡᱷᱟᱹᱣ ᱠᱮᱜᱼᱟ᱾ ᱥᱟᱶᱛᱮ ᱟᱹᱠᱤᱱᱟᱜ ᱢᱟᱢᱟ ᱚᱲᱟᱜ ᱠᱟᱱᱟ, ᱟᱹᱰᱤ ᱥᱩᱨ ᱢᱟᱢᱟ ᱚᱲᱟᱜ ᱥᱟᱹᱜᱟᱹᱭ ᱠᱟᱱᱟ, ᱚᱱᱟᱛᱮ ᱟᱹᱠᱤᱱ ᱯᱷᱟᱥᱴ ᱯᱨᱟᱭᱤᱡᱽ ᱠᱤᱱ ᱦᱟᱢᱮᱴ ᱟᱠᱟᱫᱼᱟ᱾ ᱟᱨ ᱧᱩᱛᱩᱢ, ᱪᱮᱫ ᱧᱩᱛᱩᱢ ᱟᱹᱵᱤᱱᱟᱜ? ᱟᱨ ᱚᱞ ᱠᱚ ᱚᱠᱟ ᱨᱮᱵᱤᱱ ᱚᱞᱚᱜ ᱠᱟᱱᱟ? ᱟᱹᱞᱤᱧ ᱫᱚ ᱢᱩᱱᱰᱟᱹ ᱴᱷᱤᱠᱟᱹ ᱨᱮᱞᱤᱧ ᱚᱞᱚᱜ ᱠᱟᱱᱟ᱾ ᱟᱨ ᱧᱩᱛᱩᱢ ᱫᱚ ᱦᱩᱭᱩᱜ ᱠᱟᱱᱟ ᱨᱟᱡᱟᱞᱚᱠᱥᱢᱤ ᱦᱟᱸᱥᱫᱟ᱾ ᱟᱨ ᱟᱹᱛᱩ ᱛᱟᱹᱞᱤᱧ ᱫᱚ ᱢᱩᱱᱰᱟᱹ ᱴᱷᱤᱠᱟᱹ᱾ ᱟᱹᱰᱤ ᱟᱹᱰᱤ ᱥᱟᱨᱦᱟᱣ᱾ ᱵᱤᱫᱩ ᱪᱟᱸᱫᱟᱱ ᱢᱟᱨᱥᱟᱞ ᱴᱚᱞᱟ ᱯᱟᱦᱴᱟ ᱥᱮᱫ ᱠᱷᱚᱱᱟᱜ ᱡᱚᱛᱚᱣᱟᱜ ᱵᱩᱴᱟᱹ ᱵᱩᱴᱟᱹ ᱠᱚᱢᱤᱴᱤ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱢᱟᱹᱭ ᱟᱞᱮ ᱵᱤᱫᱩ ᱪᱟᱸᱫᱟᱱ ᱢᱟᱨᱥᱟᱞ ᱴᱚᱞᱟ ᱥᱮᱫ ᱠᱷᱚᱱᱟᱜ ᱥᱟᱹᱜᱩᱱ ᱡᱚᱦᱟᱨ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱟᱹᱵᱤᱱ ᱫᱚ ᱥᱟᱵ ᱧᱚᱜ ᱢᱮᱥᱮ ᱵᱤᱴᱩ ᱛᱟᱵᱚᱱ᱾ ᱥᱚᱱᱟᱭ ᱦᱮᱢᱵᱨᱚᱢ ᱛᱟᱹᱠᱤᱱᱟᱜ ᱞᱟᱥᱮᱨ ᱦᱟᱛᱟᱝ ᱛᱮ ᱠᱩᱠᱞᱤ ᱪᱷᱚᱱᱴᱟᱣ ᱚᱰᱚᱠ ᱟᱠᱟᱱᱟ, ᱚᱱᱟ ᱠᱤᱱ ᱠᱩᱠᱞᱤ ᱠᱤᱱ ᱞᱟᱹᱭᱟ᱾ ᱟᱢᱤᱡ ᱱᱤᱡᱚᱨ ᱟᱛᱚᱢ ᱟᱨ ᱟᱢ ᱢᱟᱢᱚ, ᱟᱹᱠᱤᱱᱟᱜ ᱥᱟᱹᱜᱟᱹᱭ ᱛᱟᱹᱠᱤᱱ ᱪᱮᱫ? ᱟᱢ ᱟᱛᱚᱢ ᱟᱨ ᱟᱢ ᱢᱟᱢᱚ᱾ ᱥᱟᱸᱜᱟᱛᱮ ᱟᱹᱠᱤᱱ᱾ ᱨᱟᱭᱤᱴ᱾ ᱱᱚᱰᱮ ᱢᱟᱢᱚ ᱟᱹᱠᱤᱱᱟᱜ ᱥᱟᱹᱜᱟᱹᱭ ᱪᱮᱫ ᱦᱩᱭᱩᱜᱼᱟ? ᱟᱫᱚ ᱱᱩᱠᱤᱱ ᱠᱤᱱ ᱞᱟᱹᱭ ᱠᱮᱜᱼᱟ ᱢᱟᱢᱚ, ᱥᱟᱸᱜᱟᱛᱮ ᱟᱹᱠᱤᱱ᱾ ᱢᱟᱢᱚ ᱟᱨ ᱦᱟᱛᱚᱢ ᱫᱚᱠᱤᱱ ᱥᱟᱸᱜᱟᱛᱮ ᱟᱹᱠᱤᱱ ᱵᱚᱸᱜᱟ᱾ ᱢᱟᱥᱮ ᱟᱯᱮ ᱚᱰᱤᱭᱮᱱᱥ ᱠᱚ ᱞᱟᱹᱭ ᱯᱮ᱾ ᱦᱮᱸ᱾ ᱱᱚᱣᱟ ᱨᱮ ᱥᱤᱨᱯᱟᱹ ᱫᱚ 500 ᱴᱟᱠᱟ ᱛᱟᱦᱮᱸ ᱠᱟᱱᱟ, 500 ᱴᱟᱠᱟ ᱥᱤᱨᱯᱟᱹ ᱠᱤᱱ ᱧᱟᱢᱟ᱾ ᱢᱤᱫ ᱰᱚᱸᱰᱮᱠ ᱟᱨᱚ ᱠᱩᱠᱞᱤ ᱢᱮᱱᱟᱜ ᱜᱮᱭᱟ, ᱛᱚᱵᱮ ᱡᱟᱦᱟᱸᱭ ᱠᱚ ᱱᱚᱝᱠᱟ ᱮᱱᱥᱟᱨ ᱞᱟᱹᱭ ᱥᱟᱱᱟ ᱯᱮᱭᱟ, ᱦᱤᱡᱩᱜ ᱯᱮ, ᱱᱚᱰᱮ ᱥᱟᱢᱱᱮ ᱦᱤᱡᱩᱜ ᱯᱮ, ᱠᱩᱞᱤ ᱯᱮ᱾ ᱡᱟᱦᱟᱸᱭ ᱜᱮᱯᱮ ᱦᱤᱡᱩᱜᱼᱟ, ᱟᱨᱚ ᱠᱩᱠᱞᱤ ᱢᱮᱱᱟᱜ ᱜᱮᱭᱟ, ᱡᱟᱦᱟᱸᱭ ᱯᱮ ᱰᱟᱴᱠᱮ ᱛᱟᱲᱟᱢ ᱛᱟᱭᱚᱢ ᱫᱚ ᱪᱮᱫ ᱠᱚ ᱵᱩᱡᱷᱟᱹᱣᱟ? ᱨᱟᱭᱤᱴ᱾ ᱯᱮᱭᱟ ᱢᱮᱲᱦᱮᱫ ᱥᱟᱠᱚᱢ ᱫᱟᱜ ᱛᱟᱦᱮᱱᱟ, ᱚᱱᱟ ᱫᱚ ᱚᱠᱚᱭ ᱚᱠᱚᱭ ᱠᱚᱣᱟᱜ ᱢᱮᱱᱛᱮ ᱵᱚ ᱢᱮᱛᱟᱜᱼᱟ? ᱯᱮᱭᱟ ᱜᱟᱱ ᱥᱩᱨ ᱥᱩᱨ ᱠᱚ ᱛᱟᱦᱮᱱᱟ ᱡᱟᱦᱟᱸᱭ, ᱩᱱᱠᱩᱣᱟᱜ ᱢᱮᱱᱮᱫ᱾ ᱢᱤᱫᱴᱤᱡ ᱫᱚ ᱩᱱᱤ ᱫᱚ ᱦᱚᱲᱟᱜ, ᱟᱨ ᱢᱤᱫᱴᱟᱝ ᱫᱚ ᱟᱹᱛᱩ ᱦᱚᱲᱟᱜ, ᱟᱨ ᱢᱤᱫᱴᱟᱝ ᱫᱚ ᱢᱚᱬᱮ ᱦᱚᱲᱟᱜ᱾ ᱢᱤᱫᱴᱟᱝ ᱫᱚ ᱟᱹᱛᱩ ᱦᱚᱲᱟᱜ, ᱟᱨ ᱢᱤᱫᱴᱟᱝ ᱫᱚ ᱢᱟᱹᱡᱷᱤ, ᱟᱨ ᱢᱤᱫᱴᱟᱝ ᱫᱚ ᱱᱤᱡᱮᱨ ᱦᱚᱲᱟᱜ᱾ ᱵᱤᱫᱟᱹᱭ ᱵᱮᱲᱟ ᱨᱮ ᱞᱚᱴᱟ ᱫᱟᱜ ᱨᱮ, ᱞᱚᱴᱟ ᱫᱟᱜ ᱟᱨ ᱥᱟᱨᱡᱚᱢ ᱥᱟᱠᱟᱢ ᱛᱟᱦᱮᱱᱟ, ᱵᱟ ᱥᱟᱨᱡᱚᱢ ᱰᱟᱹᱨ ᱛᱟᱦᱮᱱᱟ, ᱚᱱᱟ ᱨᱮᱭᱟᱜ ᱢᱮᱱᱮᱫ ᱪᱮᱫ? ᱵᱤᱫᱟᱹᱭ ᱵᱮᱲᱟ ᱨᱮ ᱟᱹᱛᱩ ᱵᱟᱦᱨᱮ ᱞᱚᱴᱟ ᱫᱟᱜ, ᱦᱟᱱᱛᱮᱱ ᱠᱚ ᱢᱟᱹᱡᱷᱤ ᱦᱚᱲ ᱢᱚᱬᱮ ᱦᱚᱲ, ᱱᱚᱛᱮᱱ ᱠᱚ ᱢᱟᱹᱡᱷᱤ ᱦᱚᱲ ᱢᱚᱬᱮ ᱦᱚᱲ ᱠᱚ ᱛᱟᱦᱮᱱᱟ᱾ ᱚᱸᱰᱮ ᱞᱚᱴᱟ ᱫᱟᱜ ᱠᱚ ᱫᱚᱞᱚᱢ ᱦᱚᱪᱚ ᱢᱮᱭᱟ᱾ ᱚᱸᱰᱮ ᱛᱟᱦᱮᱱᱟ ᱞᱚᱴᱟ ᱫᱟᱜ ᱨᱮ ᱥᱟᱨᱡᱚᱢ ᱰᱟᱹᱨ, ᱚᱱᱟ ᱨᱮᱱᱟᱜ ᱢᱮᱱᱮᱫ ᱛᱮ ᱞᱚᱴᱟ ᱫᱟᱜ ᱟᱨ ᱥᱟᱨᱡᱚᱢ ᱰᱟᱹᱨ᱾ ᱥᱟᱹᱜᱩᱱ ᱥᱩᱯᱟᱹᱲᱤ᱾ ᱫᱟᱠᱟᱢ ᱪᱚᱸᱫᱟᱭ ᱡᱚᱦᱚᱜ ᱪᱟᱣᱞᱮ ᱛᱤ ᱛᱮ ᱪᱩᱯᱩᱫ ᱠᱟᱛᱮ ᱡᱚᱦᱟᱨ ᱧᱚᱜ ᱠᱟᱛᱮᱢ ᱠᱷᱟᱸᱡᱚᱭᱟ, ᱟᱢᱟᱜ ᱢᱚᱱ ᱨᱮ ᱪᱮᱫ ᱮᱢ ᱩᱭᱦᱟᱹᱨ ᱠᱟᱜᱼᱟ? ᱞᱩᱠᱷᱤ ᱧᱩᱛᱩᱢ ᱛᱮᱜᱮ, ᱞᱩᱠᱷᱤ ᱧᱩᱛᱩᱢ ᱛᱮᱜᱮ᱾ ᱨᱟᱡᱽᱞᱚᱠᱷᱢᱤ ᱦᱮᱢᱵᱨᱚᱢ, ᱟᱹᱛᱩ ᱛᱤᱞᱟᱹᱭᱡᱷᱟᱹᱨᱤ᱾ ᱟᱫᱚ ᱟᱨ ᱟᱢ ᱢᱟᱢᱟ, ᱩᱱᱠᱤᱱᱟᱜ ᱥᱟᱹᱜᱟᱹᱭ ᱞᱟᱹᱭ ᱢᱮ᱾ ᱛᱤᱨᱤᱞ ᱛᱟᱨᱚᱵ ᱨᱮ ᱞᱟᱲᱠᱮ ᱛᱟᱲᱟᱢ ᱛᱟᱲᱟᱢ ᱠᱚᱫᱚ ᱪᱮᱫ ᱠᱚ ᱵᱩᱡᱷᱟᱹᱣᱟ? ᱪᱷᱟᱹᱴᱩᱭ᱾ ᱛᱤ ᱨᱮ ᱯᱮᱭᱟ ᱫᱟᱜ ᱠᱟᱱ ᱛᱟᱦᱮᱱᱟ ᱢᱮᱲᱦᱮᱫ ᱥᱟᱠᱚᱢ, ᱚᱱᱟ ᱨᱮᱱᱟᱜ ᱢᱮᱱᱮᱫ ᱪᱮᱫ? ᱨᱟᱢ, ᱞᱚᱠᱷᱚᱱ, ᱥᱤᱛᱟ᱾ ᱵᱤᱫᱟᱹᱭ ᱵᱮᱲᱟ ᱨᱮ ᱞᱚᱴᱟ ᱫᱟᱜ ᱨᱮ ᱥᱟᱨᱡᱚᱢ ᱥᱟᱠᱟᱢ ᱟᱨ ᱞᱚᱴᱟ ᱫᱟᱜ ᱛᱟᱦᱮᱱᱟ᱾ ᱦᱟᱱᱛᱮᱱ ᱠᱚ ᱢᱚᱬᱮ ᱦᱚᱲ, ᱱᱚᱛᱮᱱ ᱠᱚ ᱢᱚᱬᱮ ᱦᱚᱲ ᱟᱹᱛᱩ ᱵᱟᱭᱨᱮ ᱠᱚ ᱫᱚᱦᱚ ᱦᱚᱪᱚ ᱢᱮᱭᱟ ᱟᱨ ᱠᱚ ᱠᱩᱞᱤ ᱢᱮᱭᱟ, ᱚᱱᱟ ᱨᱮᱱᱟᱝ ᱢᱮᱱᱮᱫ ᱪᱮᱫ? ᱚᱠᱚᱭ ᱡᱚᱦᱟᱨ? ᱚᱠᱚᱭ ᱡᱚᱦᱟᱨ ᱨᱮᱭᱟᱜ ᱯᱩᱨᱟᱹ ᱢᱮᱱᱮᱫ ᱞᱟᱹᱭ ᱢᱮ᱾ ᱵᱟᱝ ᱦᱟᱸᱜ, ᱦᱟᱱᱛᱮᱱ ᱠᱚ ᱢᱟᱹᱡᱷᱤ ᱦᱚᱲ ᱟᱨ ᱱᱚᱛᱮᱱ ᱠᱚ ᱢᱟᱹᱡᱷᱤ ᱦᱚᱲ, ᱡᱮ ᱩᱱᱠᱤᱱ ᱠᱚ ᱢᱤᱫᱴᱷᱮᱱ ᱞᱮᱫ ᱠᱤᱱᱟ ᱡᱮ, ᱮᱱᱠᱷᱟᱱ ᱚᱱᱟ ᱨᱮᱭᱟᱜ ᱩᱱᱠᱩ ᱢᱟᱹᱡᱷᱤ ᱢᱚᱬᱮ ᱦᱚᱲ ᱠᱚ ᱢᱮᱱᱟ ᱡᱮ ᱱᱚᱝᱠᱟ ᱜᱮ ᱯᱷᱟᱹᱨᱪᱟᱹ ᱜᱮ ᱨᱤᱞᱟᱹᱢᱟᱞᱟ ᱜᱮ ᱟᱹᱵᱤᱱᱟᱜ ᱥᱚᱝᱥᱟᱨ ᱫᱚ ᱪᱟᱞᱟᱜ ᱢᱟ, ᱱᱚᱣᱟ ᱯᱮᱨᱮᱡ ᱱᱚᱝᱠᱟ ᱫᱟᱜ᱾ ᱪᱟᱣᱞᱮ ᱫᱟᱠᱟᱢ ᱠᱷᱟᱸᱡᱚ ᱡᱚᱦᱚᱜ ᱪᱟᱣᱞᱮ ᱪᱩᱯᱩᱫ ᱠᱟᱛᱮ ᱡᱚᱦᱟᱨ ᱧᱚᱜᱟᱜᱼᱟ᱾ ᱟᱢᱟᱜ ᱢᱚᱱ ᱨᱮ ᱪᱮᱫ ᱩᱭᱦᱟᱹᱨ ᱠᱟᱛᱮᱢ ᱡᱚᱦᱟᱨᱟ? ᱚᱱᱟ ᱫᱚ ᱪᱟᱣᱞᱮ ᱪᱩᱯᱩᱫ ᱠᱟᱛᱮᱧ ᱡᱚᱦᱟᱨᱟ ᱡᱮ ᱟᱞᱮ ᱚᱲᱟᱜ ᱨᱮᱭᱟᱜ ᱥᱚᱝᱥᱟᱨ ᱨᱮ ᱡᱟᱦᱟᱸ ᱜᱮ ᱢᱮᱱᱟᱜ ᱞᱮᱭᱟ, ᱡᱚᱛᱚ ᱱᱚᱣᱟ ᱪᱟᱣᱞᱮ ᱛᱮ ᱡᱚᱛᱚ ᱞᱮ ᱡᱚᱢ ᱦᱟᱹᱴᱤᱧᱚᱜ ᱢᱟ, ᱡᱮ ᱥᱩᱠ ᱜᱮᱞᱮ ᱡᱚᱢ ᱢᱟ᱾ ᱢᱚᱬᱮ ᱢᱟᱹᱡᱷᱤ, ᱟᱹᱛᱩ ᱦᱚᱲ ᱦᱚᱸ ᱠᱚ᱾ ᱵᱤᱫᱟᱹᱭ ᱵᱮᱲᱟ ᱨᱮ ᱞᱚᱴᱟ ᱫᱟᱜ ᱨᱮ ᱥᱟᱨᱡᱚᱢ ᱰᱟᱹᱨ ᱛᱟᱦᱮᱱᱟ, ᱦᱟᱱᱛᱮᱱ ᱠᱚ ᱢᱚᱬᱮ ᱦᱚᱲ, ᱱᱚᱛᱮᱱ ᱠᱚ ᱢᱚᱬᱮ ᱦᱚᱲ, ᱟᱹᱛᱩ ᱵᱟᱦᱨᱮ ᱨᱮᱢ ᱫᱚᱦᱚ ᱦᱚᱪᱚ ᱢᱮᱭᱟ ᱠᱚ ᱟᱨ ᱠᱚ ᱠᱩᱞᱤ ᱢᱮᱭᱟ, ᱚᱱᱟ ᱨᱮᱱᱟᱜ ᱢᱮᱱᱮᱛ ᱪᱮᱫ? ᱠᱩᱲᱤ ᱵᱤᱫᱟᱹᱭ᱾ ᱟᱢ ᱦᱟᱛᱚᱢ ᱟᱨ ᱟᱢ ᱢᱟᱢᱚᱣᱟᱜ ᱥᱟᱹᱜᱟᱹᱭ ᱛᱟᱹᱠᱤᱱ ᱪᱮᱫ? ᱛᱤᱨᱤᱞ ᱛᱟᱨᱚᱵ ᱨᱮ ᱰᱟᱴᱠᱮ ᱛᱟᱞᱟ ᱯᱚᱨᱚᱵᱽ ᱫᱚ ᱪᱮᱫ ᱵᱚ ᱵᱩᱡᱷᱟᱹᱣᱟ? ᱛᱤ ᱨᱮ ᱯᱮᱭᱟ ᱢᱮᱲᱦᱮᱫ ᱥᱟᱠᱚᱢ ᱥᱩᱨ ᱥᱩᱨ ᱜᱟᱨ ᱛᱟᱦᱮᱱᱟ, ᱚᱱᱟ ᱨᱮᱱᱟᱜ ᱢᱮᱱᱮᱛ ᱪᱮᱫ? ᱡᱟᱹᱛᱤ, ᱯᱟᱹᱨᱤᱥ, ᱫᱷᱚᱨᱚᱢ᱾ ᱵᱤᱫᱟᱹᱭ ᱵᱮᱲᱟ ᱨᱮ ᱞᱚᱴᱟ ᱫᱟᱜ ᱨᱮ ᱥᱟᱨᱡᱚᱢ ᱥᱟᱠᱟᱢ ᱟᱨ ᱩᱞ ᱰᱟᱹᱨ ᱛᱟᱦᱮᱱᱟ, ᱵᱟᱝ, ᱥᱟᱨᱡᱚᱢ ᱥᱟᱠᱟᱢ ᱟᱨ ᱫᱟᱜ ᱯᱮᱨᱮᱡ ᱞᱚᱴᱟ ᱫᱟᱜ, ᱦᱟᱱᱛᱮᱱ ᱠᱚ ᱢᱚᱬᱮ ᱦᱚᱲ, ᱱᱚᱛᱮᱱ ᱠᱚ ᱢᱚᱬᱮ ᱦᱚᱲ ᱠᱩᱞᱤ ᱢᱮᱭᱟ ᱠᱚ, ᱚᱱᱟ ᱨᱮᱱᱟᱜ ᱢᱮᱱᱮᱛ ᱪᱮᱫ? ᱥᱟᱹᱜᱩᱱ ᱥᱩᱯᱟᱹᱨᱤ᱾ ᱫᱟᱠᱟᱢ ᱠᱷᱟᱸᱡᱚ ᱡᱚᱦᱚᱜ ᱪᱟᱣᱞᱮ ᱠᱷᱟᱫᱽᱞᱮ ᱢᱟᱲᱟᱝ ᱨᱮ ᱪᱩᱯᱩᱫ ᱠᱟᱛᱮᱢ ᱡᱚᱦᱟᱨ ᱧᱚᱜᱟ, ᱮᱱᱠᱷᱟᱱ ᱚᱱᱟ ᱨᱮᱱᱟᱜ ᱟᱢᱟᱜ ᱢᱚᱱ ᱨᱮ ᱪᱮᱫ ᱮᱢ ᱩᱭᱦᱟᱹᱨ ᱠᱟᱜᱼᱟ? ᱤᱧ ᱧᱩᱛᱩᱢ ᱛᱮ ᱱᱤᱢ ᱪᱩᱯᱩᱫ ᱠᱟᱛᱮ ᱤᱧ ᱡᱚᱦᱟᱨᱟ, ᱡᱮ ᱚᱲᱟᱜ ᱢᱟᱱᱮ ᱫᱟᱠᱟ ᱠᱚ ᱥᱟᱦᱟᱨ ᱠᱚ ᱮᱢᱟ᱾ ᱱᱚᱣᱟ ᱫᱚ ᱦᱩᱭᱩᱜ ᱠᱟᱱᱟ ᱥᱟᱸᱜᱟᱛᱮᱭᱟ, ᱟᱹᱠᱤᱱ ᱠᱤᱱ ᱥᱟᱸᱜᱟᱛᱮᱭᱟ᱾ ᱛᱤᱨᱤᱞ ᱛᱟᱨᱚᱵ ᱨᱮ ᱰᱟᱴᱠᱮ ᱛᱟᱲᱟᱢ ᱯᱚᱨᱚᱵᱽ ᱫᱚ ᱪᱷᱟᱹᱫᱩᱭ, ᱱᱚᱣᱟ ᱫᱚ ᱪᱷᱟᱹᱫᱩᱭ᱾ ᱟᱪᱪᱷᱟ, ᱛᱤ ᱨᱮ ᱯᱮᱭᱟ ᱢᱮᱲᱦᱮᱫ ᱥᱟᱠᱟᱢ ᱨᱮᱱᱟᱜ ᱫᱟᱜᱽ, ᱱᱚᱣᱟ ᱫᱟᱜᱽ ᱨᱮᱱᱟᱜ ᱢᱤᱱᱤᱝ ᱫᱚ ᱦᱩᱭᱩᱜ ᱠᱟᱱᱟ, ᱢᱤᱫᱴᱟᱝ ᱫᱟᱜᱽ ᱫᱚ ᱦᱩᱭᱩᱜ ᱠᱟᱱᱟ ᱢᱟᱹᱡᱷᱤ ᱢᱚᱬᱮ ᱦᱚᱲ, ᱢᱤᱫᱴᱟᱝ ᱫᱟᱜᱽ ᱫᱚ ᱦᱩᱭᱩᱜ ᱠᱟᱱᱟ ᱫᱷᱚᱨᱚᱢ, ᱟᱨ ᱢᱤᱫᱴᱟᱝ ᱫᱟᱜᱽ ᱫᱚ ᱦᱩᱭᱩᱜ ᱠᱟᱱᱟ ᱟᱥᱟᱢᱤ᱾ ᱢᱟᱹᱡᱷᱤ ᱢᱚᱬᱮ ᱦᱚᱲ ᱵᱟᱝᱠᱷᱟᱱ ᱢᱮᱲᱦᱮᱫ ᱥᱟᱠᱚᱢ ᱵᱟᱢ ᱦᱚᱨᱚᱜ ᱫᱟᱲᱮᱭᱟᱜᱼᱟ, ᱫᱷᱚᱨᱚᱢ ᱫᱟᱜᱽ ᱵᱟᱢ ᱮᱢ ᱞᱮᱠᱷᱟᱱ ᱵᱟᱯᱞᱟ ᱛᱟᱢ ᱵᱟᱝ ᱦᱩᱭᱩᱜᱼᱟ᱾ ᱟᱨ ᱚᱲᱟᱜ ᱦᱚᱲᱟᱜ ᱢᱤᱫᱴᱮᱱ ᱫᱚ ᱟᱥᱟᱢᱤ ᱫᱚ ᱡᱟᱦᱟᱸ ᱠᱚ ᱢᱮᱛᱟ ᱠᱚᱣᱟ, ᱟᱢ ᱦᱚᱸ ᱟᱨ ᱚᱲᱟᱜ ᱦᱚᱲ ᱡᱟᱶᱟᱭ ᱠᱟᱱᱟ᱾ ᱵᱤᱫᱟᱹᱭ ᱵᱮᱲᱟ ᱨᱮ ᱯᱮᱨᱮᱡ ᱞᱚᱴᱟ ᱫᱟᱜ ᱨᱮ ᱥᱟᱨᱡᱚᱢ ᱰᱟᱹᱨ ᱡᱟᱦᱟᱸ ᱛᱟᱦᱮᱱᱟ, ᱚᱸᱰᱮ ᱠᱚ ᱠᱩᱞᱤ ᱵᱮᱱᱟ, ᱦᱮᱸ ᱢᱟᱹᱭ, ᱚᱱᱟ ᱥᱟᱨᱡᱚᱢ ᱰᱟᱹᱨ ᱫᱚ ᱱᱚᱣᱟ ᱠᱟᱱᱟ, ᱢᱮᱱᱫᱚ ᱜᱚᱴᱟ ᱟᱹᱛᱩ ᱵᱟᱭᱨᱮ ᱥᱟᱨᱡᱚᱢ ᱫᱟᱨᱮ ᱵᱟᱝ ᱛᱟᱦᱮᱱᱟ, ᱟᱨ ᱛᱟᱦᱮᱱ ᱨᱮᱦᱚᱸ ᱜᱮ ᱚᱸᱰᱮ ᱠᱚ ᱡᱚᱵᱮ ᱠᱟᱜᱼᱟ᱾ ᱮᱱᱠᱷᱟᱱ ᱚᱸᱰᱮ ᱠᱚ ᱠᱩᱞᱤ ᱢᱮᱭᱟ, ᱦᱮᱸ ᱢᱟᱹᱭ, ᱱᱚᱣᱟ ᱞᱚᱴᱟ ᱫᱟᱜ ᱫᱚ ᱫᱤᱱ ᱪᱮᱫ ᱞᱮᱠᱟ ᱧᱮᱞᱚᱜ ᱠᱟᱱᱟ, ᱨᱤᱞᱟᱹᱢᱟᱞᱟ ᱪᱮ ᱵᱚᱰᱮ ᱜᱮ? ᱡᱩᱫᱤ ᱟᱢᱮᱢ ᱞᱟᱹᱭᱟ ᱨᱤᱞᱟᱹᱢᱟᱞᱟ ᱜᱮ, ᱮᱱᱠᱷᱟᱱ ᱫᱚ ᱟᱢ ᱡᱮᱛᱮ ᱫᱤᱱ ᱥᱩᱠ ᱨᱮ ᱚᱸᱰᱮᱢ ᱠᱷᱟᱴᱟᱜᱼᱟ ᱢᱮᱱᱛᱮ ᱠᱚ ᱵᱩᱡᱷᱟᱹᱣᱟ᱾ ᱟᱨ ᱠᱚ ᱠᱩᱞᱤ ᱢᱮᱭᱟ, ᱱᱚᱣᱟ ᱫᱟᱜ ᱫᱚ ᱱᱚᱝᱠᱟ ᱜᱮ ᱨᱤᱞᱟᱹᱢᱟᱞᱟ ᱛᱟᱦᱮᱱᱟ ᱪᱮ ᱵᱚᱰᱮᱜᱼᱟ? ᱡᱩᱫᱤ ᱵᱚᱰᱮᱢ ᱞᱟᱹᱭᱟ, ᱮᱱᱠᱷᱟᱱ ᱫᱚ ᱟᱢᱟᱜ ᱢᱚᱱᱮ ᱨᱮᱱᱟᱜ ᱛᱩᱱᱩᱢᱚᱜᱼᱟ ᱡᱮ ᱟᱢ ᱫᱚ ᱵᱟᱢ ᱠᱩᱥᱤᱭᱟᱜᱼᱟ᱾ ᱱᱚᱣᱟ ᱫᱚ ᱚᱱᱟ ᱠᱟᱱᱟ᱾ ᱟᱨ ᱨᱚᱠᱚᱡ ᱚᱣᱟᱨ ᱫᱚᱠᱚ ᱢᱮᱛᱟᱜᱼᱟ, ᱡᱟᱦᱟᱸ ᱨᱮᱜᱮ ᱵᱟᱹᱦᱩ ᱧᱮᱞ ᱠᱚ ᱪᱟᱞᱟᱣ ᱠᱚᱜᱼᱟ, ᱫᱟᱜ ᱡᱟᱦᱟᱸᱭ ᱟᱥᱮᱱ ᱤᱫᱤᱭᱟ, ᱡᱟᱦᱟᱸ ᱯᱮᱲᱟ ᱵᱚ ᱫᱩᱲᱩᱵ ᱠᱚᱜᱼᱟ, ᱚᱱᱟ ᱠᱚ ᱢᱮᱛᱟᱜᱼᱟ ᱨᱚᱠᱚᱡ᱾ ᱦᱮᱸ, ᱴᱷᱤᱠ ᱜᱮᱭᱟ, ᱟᱫᱚ᱾ ᱪᱟᱣᱞᱮ ᱠᱷᱟᱫᱽᱞᱮ ᱢᱟᱲᱟᱝ ᱨᱮ ᱪᱩᱯᱩᱫ ᱠᱟᱛᱮᱢ ᱡᱚᱦᱟᱨᱟ, ᱟᱢᱟᱜ ᱢᱚᱱ ᱨᱮ ᱱᱚᱣᱟᱢ ᱩᱭᱦᱟᱹᱨ ᱠᱟᱜᱼᱟ ᱡᱮ ᱞᱩᱠᱷᱤ ᱟᱭᱳ ᱧᱩᱛᱩᱢᱮᱭᱟ᱾ ᱢᱟ ᱞᱩᱠᱷᱤ ᱟᱭᱳ, ᱛᱮᱦᱮᱧ ᱤᱧ ᱱᱚᱣᱟ ᱢᱤᱫ ᱪᱩᱯᱩᱫ ᱪᱟᱣᱞᱮ ᱡᱟᱦᱟᱸᱧ ᱠᱷᱟᱸᱡᱚᱭᱮᱜᱼᱟ, ᱱᱚᱣᱟ ᱛᱮᱜᱮ ᱟᱞᱮ ᱚᱲᱟᱜ ᱡᱟᱠ ᱦᱚᱲ ᱞᱮ ᱵᱤᱜ ᱢᱟ, ᱥᱟᱨ ᱠᱚ ᱞᱟᱦᱟᱨ ᱠᱚᱜ ᱢᱟ ᱢᱮᱱᱛᱮ ᱱᱚᱣᱟ ᱩᱱᱤ ᱴᱷᱮᱱ ᱱᱮᱦᱚᱨ ᱠᱟᱛᱮᱢ ᱠᱷᱟᱸᱡᱚᱭᱟ᱾ ᱵᱤᱴᱤ ᱫᱚ ᱞᱩᱠᱷᱤ ᱰᱟᱦᱟᱨ ᱨᱮ ᱯᱷᱟᱥᱴ ᱯᱨᱟᱭᱤᱡᱽ ᱠᱤᱱ ᱧᱟᱢ ᱠᱮᱜᱼᱟ, ᱢᱮᱱᱫᱚ 1 ᱱᱚᱢᱵᱚᱨ ᱨᱮᱠᱤᱱ ᱨᱟᱠᱟᱵ ᱮᱱᱟ᱾ ᱟᱨ ᱦᱚᱸ ᱜᱟᱛᱮ ᱠᱚ, ᱯᱷᱟᱭᱱᱮᱞ ᱱᱟᱦᱟᱜ ᱮᱱᱮᱡ ᱟᱠᱷᱲᱟ ᱫᱚ ᱵᱷᱟᱹᱝᱜᱩᱲ ᱜᱚᱫ ᱟᱠᱟᱱᱟ ᱛᱟᱵᱚ᱾ ᱟᱨ ᱱᱤᱛᱚᱜ ᱥᱟᱱᱟᱢ ᱫᱤᱥᱚᱢ ᱦᱚᱲ ᱠᱚ ᱡᱟᱦᱟᱸ ᱛᱤᱱᱟᱹᱜ ᱠᱚ ᱦᱮᱡ ᱥᱮᱴᱮᱨ ᱟᱠᱟᱱᱟ ᱱᱚᱣᱟ ᱥᱤᱢᱵᱲᱟᱹ ᱟᱹᱛᱩ ᱛᱮ, ᱧᱮᱧᱮᱞᱤᱭᱟᱹ ᱩᱱᱠᱤᱱ ᱟᱹᱵᱤᱱ ᱥᱟᱶ ᱥᱟᱹᱜᱟᱹᱭ ᱟᱨ ᱚᱱᱟ ᱥᱟᱶ ᱥᱟᱶᱛᱮ ᱯᱮᱲᱟ ᱦᱚᱲ ᱠᱚ ᱡᱟᱦᱟᱸ ᱛᱤᱱᱟᱹᱜ ᱠᱚ ᱦᱮᱡ ᱥᱮᱴᱮᱨ ᱞᱮᱱᱟ, ᱠᱩᱲᱤ ᱠᱚ, ᱠᱚᱲᱟ ᱯᱮᱲᱟ ᱠᱚ ᱛᱟᱵᱚ, ᱥᱟᱱᱟᱢ ᱦᱚᱲ ᱠᱚ ᱨᱩᱣᱟᱹᱲ ᱜᱚᱫ ᱟᱠᱟᱱᱟ ᱟᱨ ᱡᱮ ᱡᱟᱦᱟᱨ ᱚᱲᱟᱜ ᱥᱮᱫ ᱠᱚ ᱵᱚᱞᱚ ᱟᱠᱟᱱᱟ᱾ ᱟᱨ ᱡᱟᱦᱟᱸ ᱛᱤᱱᱟᱹᱜ ᱱᱟᱦᱟᱜ ᱯᱨᱟᱭᱤᱡᱽ ᱮᱯᱮᱢ ᱟᱠᱷᱲᱟ ᱛᱟᱦᱮᱸ, ᱚᱱᱟ ᱠᱚᱫᱚ ᱱᱟᱦᱟᱜ ᱦᱩᱭ ᱥᱟᱹᱛ ᱟᱠᱟᱱᱟ, ᱪᱟᱵᱟ ᱟᱠᱟᱱᱟ᱾ ᱟᱨ ᱱᱤᱛᱚᱜ ᱠᱩᱠᱞᱤ ᱪᱟᱹᱞᱩ ᱟᱠᱟᱱᱟ ᱛᱟᱵᱚ, ᱟᱨ ᱱᱚᱣᱟ ᱦᱚᱸ ᱱᱟᱦᱟᱜ ᱛᱮᱞᱟ ᱟᱹᱰᱤ ᱱᱟᱯᱟᱭ ᱠᱚ ᱮᱢ ᱨᱩᱣᱟᱹᱲ ᱟᱠᱟᱫᱼᱟ᱾ ᱟᱨ ᱚᱱᱟ ᱦᱚᱸ ᱪᱟᱵᱟᱜ ᱪᱮᱛᱟᱱ ᱨᱮ ᱢᱮᱱᱟᱜᱼᱟ᱾ ᱟᱨ ᱱᱟᱥᱮᱱᱟᱜ ᱵᱟᱨ ᱦᱚᱲ ᱠᱤᱱ ᱥᱚᱢᱟᱱ ᱟᱠᱟᱱᱟ, ᱚᱱᱟ ᱤᱫᱤ ᱛᱮ ᱩᱱᱠᱤᱱ ᱱᱟᱦᱟᱜ ᱠᱚ ᱴᱚᱥ ᱮᱫ ᱠᱤᱱᱟ᱾ ᱟᱨ ᱫᱚᱦᱲᱟ ᱱᱟᱦᱟᱜ ᱠᱚ ᱠᱩᱞᱤᱭᱮᱫ ᱠᱤᱱᱟ, ᱫᱚᱦᱲᱟ ᱠᱩᱠᱞᱤ ᱠᱚ ᱫᱚᱦᱚ ᱟᱠᱟᱫᱼᱟ᱾ ᱟᱫᱚ ᱪᱮᱫ ᱱᱟᱦᱟᱜ ᱠᱤᱱ ᱰᱤᱥᱤᱥᱚᱱᱟ, ᱚᱠᱚᱭ ᱠᱤᱱ ᱯᱷᱟᱥᱴᱚᱜ ᱠᱟᱱᱟ, ᱚᱠᱚᱭ ᱠᱤᱱ ᱥᱮᱠᱮᱱᱰᱚᱜ ᱠᱟᱱᱟ ᱛᱟᱵᱚ, ᱴᱷᱤᱠ ᱜᱮᱭᱟ᱾ ᱟᱨ ᱦᱚᱸ ᱜᱟᱛᱮ ᱠᱚ, ᱱᱚᱰᱮ ᱟᱹᱰᱤ ᱡᱟᱠ ᱡᱚᱢᱚᱠ ᱜᱮ ᱦᱩᱭᱱᱟ ᱮᱱᱮᱡ ᱫᱚ, ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱡᱟ ᱧᱤᱫᱟᱹ ᱦᱚᱸ ᱯᱩᱨᱟᱹ ᱜᱷᱟᱢᱟᱜᱷᱩᱲ ᱜᱮ ᱛᱟᱦᱮᱸ, ᱠᱩᱲᱤ ᱠᱚᱲᱟ ᱟᱨ ᱡᱟᱦᱟᱸ ᱛᱤᱱᱟᱹᱜ ᱵᱚᱭᱦᱟ ᱠᱚ, ᱡᱟᱦᱟᱸ ᱛᱤᱱᱟᱹᱜ ᱫᱟᱹᱭ ᱠᱚ, ᱵᱤᱴᱤ ᱠᱚᱯᱮ ᱛᱟᱦᱮᱸᱭᱟ ᱟᱨ ᱯᱮ ᱧᱮᱞ ᱞᱮᱜᱼᱟ ᱛᱟᱦᱮᱸᱫ ᱱᱚᱰᱮᱱᱟᱜ ᱵᱷᱤᱲ ᱪᱮᱫ ᱞᱮᱠᱟ ᱡᱟᱢᱠᱟᱣ ᱞᱮᱱᱟ ᱛᱟᱦᱮᱸᱫ, ᱵᱷᱮᱜᱟᱨ ᱜᱮ ᱡᱟᱢᱠᱟᱣ ᱞᱮᱱᱟ᱾ ᱟᱨ ᱱᱤᱛᱚᱜ ᱦᱚᱸ ᱡᱤᱭᱟᱹᱲ ᱜᱮ ᱵᱩᱡᱷᱟᱹᱜ ᱠᱟᱱᱟ, ᱜᱚᱢᱦᱮᱲ ᱜᱮ ᱵᱩᱡᱷᱟᱹᱜ ᱠᱟᱱᱟ, ᱡᱟᱦᱟᱸ ᱪᱮᱫ ᱱᱚᱣᱟ ᱟᱹᱛᱩ ᱠᱷᱚᱱ ᱚᱲᱟᱜ ᱛᱮ ᱥᱮᱱᱚᱜ ᱵᱟᱭ ᱥᱟᱱᱟ ᱠᱟᱱᱟ ᱛᱟᱵᱚ, ᱴᱷᱤᱠ ᱜᱮᱭᱟ᱾ ᱟᱨ ᱟᱹᱰᱤ ᱠᱩᱥᱤ ᱨᱟᱹᱥᱠᱟᱹ ᱵᱩᱡᱷᱟᱹᱣ ᱮᱱᱟ᱾ ᱟᱨ ᱡᱟᱦᱟᱸ ᱛᱤᱱᱟᱹᱜ ᱜᱮ ᱯᱤᱸᱰᱟᱹ ᱫᱷᱟᱨᱮ ᱫᱷᱟᱨᱮ ᱠᱚᱛᱮ ᱯᱮᱲᱟ ᱦᱚᱲ ᱠᱚᱠᱚ ᱫᱩᱲᱩᱵ ᱟᱠᱟᱱᱟ ᱟᱨ ᱵᱟᱝᱠᱷᱟᱱ ᱠᱚ ᱛᱟᱦᱮᱸᱭᱟ ᱧᱤᱫᱟᱹ ᱠᱚ, ᱢᱟᱱᱮ ᱚᱠᱚᱭ ᱠᱚᱣᱟᱜ ᱯᱤᱸᱰᱟᱹ ᱠᱚᱪᱚ ᱠᱚ ᱞᱮᱵᱮᱫ ᱦᱩᱡᱩᱲ ᱪᱟᱵᱟ ᱠᱮᱜᱼᱟ ᱛᱟᱵᱚ, ᱴᱷᱤᱠ ᱜᱮᱭᱟ᱾ ᱫᱩᱲᱩᱵ ᱠᱚᱛᱮ ᱠᱚᱦᱚᱸ ᱢᱟᱱᱮ ᱦᱩᱡᱩᱲ ᱪᱟᱵᱟ ᱠᱮᱜᱼᱟ ᱠᱚ, ᱚᱱᱠᱟ ᱩᱱᱟᱹᱜ ᱵᱷᱤᱲ ᱛᱟᱦᱮᱸᱭᱟ ᱛᱟᱦᱮᱸᱫ᱾ ᱟᱨ ᱱᱚᱰᱮ ᱜᱟᱹᱰᱤ ᱢᱚᱴᱚᱨ ᱨᱟᱥᱛᱟ ᱫᱷᱟᱨᱮ ᱫᱷᱟᱨᱮ ᱛᱮ ᱯᱩᱨᱟᱹ ᱯᱮᱨᱮᱡ ᱟᱠᱟᱱᱟ ᱛᱟᱵᱚ, ᱟᱨ ᱡᱟᱦᱟᱸ ᱪᱮ ᱯᱮᱲᱟ ᱦᱚᱲ ᱠᱚ ᱦᱤᱡᱩᱜ ᱥᱮᱱᱚᱜ ᱞᱟᱹᱜᱤᱫ ᱢᱟᱱᱮ ᱨᱟᱥᱛᱟ ᱦᱚᱸ ᱚᱱᱠᱟ ᱚᱥᱩᱵᱤᱫᱷᱟ ᱜᱚᱫᱚᱜ ᱠᱟᱱ ᱜᱮᱭᱟ ᱥᱚᱢᱚᱭ ᱥᱚᱢᱚᱭ ᱨᱮ᱾ ᱟᱨ ᱡᱟᱦᱳ ᱟᱹᱰᱤ ᱠᱩᱥᱤ ᱨᱟᱹᱥᱠᱟᱹ ᱵᱩᱡᱷᱟᱹᱣ ᱮᱱᱟ᱾ ᱟᱨ ᱱᱚᱝᱠᱟ ᱜᱮ ᱱᱟᱦᱟᱜ ᱦᱤᱡᱩᱜ ᱠᱟᱱ ᱥᱮᱨᱢᱟ ᱦᱚᱸ ᱡᱩᱫᱤ ᱱᱚᱰᱮᱱ ᱠᱚ ᱠᱚᱲᱟ ᱠᱩᱲᱤ ᱠᱤᱪᱷᱤ ᱟᱨᱦᱚᱸ ᱠᱚ ᱥᱟᱯᱲᱟᱣᱟ, ᱟᱨᱦᱚᱸ ᱚᱱᱠᱟ ᱠᱚ ᱱᱮᱣᱛᱟ ᱵᱟᱨᱛᱮ ᱵᱚᱱᱟ, ᱤᱱᱟᱹ ᱠᱷᱟᱱ ᱫᱚ ᱟᱨᱦᱚᱸ ᱵᱚ ᱥᱮᱴᱮᱨᱚᱜᱼᱟ᱾ ᱛᱚ ᱴᱷᱤᱠ ᱜᱮᱭᱟ, ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱱᱚᱰᱮ ᱜᱮᱞᱤᱧ ᱢᱩᱪᱟᱹᱫᱮᱜᱼᱟ᱾ ᱟᱨ ᱴᱷᱤᱠ ᱜᱮᱭᱟ ᱛᱚᱵᱮ ᱢᱟ, ᱛᱮᱦᱮᱧ ᱫᱚ ᱤᱱᱠᱟᱹ ᱜᱮ᱾ ᱢᱟ ᱛᱚᱵᱮ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ, ᱵᱟᱭ ᱵᱟᱭ, ᱜᱩᱰ ᱰᱮ᱾